ᱢᱤᱫ ᱢᱟᱨᱟᱝ ᱟᱸᱥ, ᱢᱤᱫ ᱢᱟᱨᱟᱝ ᱟᱸᱥ᱾ ᱠᱷᱟᱱ ᱥᱮᱨᱮᱧᱟᱢᱟᱹᱧ ᱥᱤᱥᱤᱨᱡᱟᱹᱣᱤᱡ ᱛᱤᱱ ᱢᱟᱨᱟᱝ ᱟᱸᱥ, ᱛᱤᱱ ᱢᱟᱨᱟᱝ ᱟᱸᱥ, ᱛᱤᱱ ᱢᱟᱨᱟᱝ ᱟᱸᱥ, ᱛᱤᱱ ᱥᱮᱛᱟᱜ ᱛᱤᱠᱤᱱ ᱪᱟᱸᱫᱳᱭ ᱦᱟᱹᱥᱩᱨ, ᱫᱩᱞᱟᱹᱲ ᱢᱤᱭᱟᱹᱧ ᱯᱨᱚᱵᱷᱩ ᱡᱤᱥᱩ᱾ ᱥᱮᱛᱟᱜ ᱛᱤᱠᱤᱱ ᱪᱟᱸᱫᱳᱭ ᱦᱟᱹᱥᱩᱨ, ᱫᱩᱞᱟᱹᱲ ᱢᱤᱭᱟᱹᱧ ᱯᱨᱚᱵᱷᱩ ᱡᱤᱥᱩ᱾ ᱥᱤᱧ ᱟᱨ ᱧᱤᱫᱟᱹ ᱥᱟᱱᱟᱢ ᱚᱠᱛᱮ᱾ ᱫᱩᱞᱟᱹᱲ ᱢᱤᱭᱟᱹᱧ, ᱢᱟᱱᱚᱛ ᱢᱤᱭᱟᱹᱧ ᱯᱨᱚᱵᱷᱩ ᱡᱤᱥᱩ, ᱥᱤᱧ ᱟᱨ ᱧᱤᱫᱟᱹ ᱚᱠᱛᱮ᱾ ᱢᱟᱱᱚᱛ ᱢᱤᱭᱟᱹᱧ ᱯᱨᱚᱵᱷᱩ ᱡᱤᱥᱩ, ᱥᱮᱛᱟᱜ ᱛᱤᱠᱤᱱ ᱪᱟᱸᱫᱳᱭ ᱦᱟᱹᱥᱩᱨ᱾ ᱢᱟᱱᱚᱛ ᱢᱤᱭᱟᱹᱧ ᱯᱨᱚᱵᱷᱩ ᱡᱤᱥᱩ, ᱥᱮᱛᱟᱜ ᱛᱤᱠᱤᱱ ᱪᱟᱸᱫᱳᱭ ᱦᱟᱹᱥᱩᱨ᱾ ᱢᱟᱱᱚᱛ ᱢᱤᱭᱟᱹᱧ ᱯᱨᱚᱵᱷᱩ ᱡᱤᱥᱩ, ᱥᱤᱧ ᱟᱨ ᱧᱤᱫᱟᱹ ᱥᱟᱱᱟᱢ ᱚᱠᱛᱮ᱾ ᱢᱟᱱᱚᱛ ᱢᱤᱭᱟᱹᱧ ᱯᱨᱚᱵᱷᱩ ᱡᱤᱥᱩ, ᱥᱤᱧ ᱟᱨ ᱧᱤᱫᱟᱹ ᱥᱟᱱᱟᱢ ᱚᱠᱛᱮ᱾ ᱥᱟᱨᱦᱟᱣ ᱢᱤᱭᱟᱹᱧ, ᱥᱟᱨᱦᱟᱣ ᱢᱤᱭᱟᱹᱧ ᱯᱨᱚᱵᱷᱩ ᱡᱤᱥᱩ, ᱥᱮᱛᱟᱜ ᱛᱤᱠᱤᱱ ᱪᱟᱸᱫᱳᱭ ᱦᱟᱹᱥᱩᱨ᱾ ᱥᱟᱨᱦᱟᱣ ᱢᱤᱭᱟᱹᱧ ᱯᱨᱚᱵᱷᱩ ᱡᱤᱥᱩ, ᱥᱮᱛᱟᱜ ᱛᱤᱠᱤᱱ ᱪᱟᱸᱫᱳᱭ ᱦᱟᱹᱥᱩᱨ᱾ ᱥᱟᱨᱦᱟᱣ ᱢᱤᱭᱟᱹᱧ ᱯᱨᱚᱵᱷᱩ ᱡᱤᱥᱩ, ᱥᱤᱧ ᱟᱨ ᱧᱤᱫᱟᱹ ᱥᱟᱱᱟᱢ ᱚᱠᱛᱮ᱾ ᱥᱟᱨᱦᱟᱣ ᱢᱤᱭᱟᱹᱧ ᱯᱨᱚᱵᱷᱩ ᱡᱤᱥᱩ, ᱥᱤᱧ ᱟᱨ ᱧᱤᱫᱟᱹ ᱥᱟᱱᱟᱢ ᱚᱠᱛᱮ᱾ ᱫᱩᱞᱟᱹᱲ ᱢᱤᱭᱟᱹᱧ, ᱫᱩᱞᱟᱹᱲ ᱢᱤᱭᱟᱹᱧ ᱯᱨᱚᱵᱷᱩ ᱡᱤᱥᱩ, ᱥᱤᱧ ᱟᱨ ᱧᱤᱫᱟᱹ ᱥᱟᱱᱟᱢ ᱚᱠᱛᱮ᱾ ᱢᱟᱱᱚᱛ ᱢᱤᱭᱟᱹᱧ, ᱢᱟᱱᱚᱛ ᱢᱤᱭᱟᱹᱧ ᱯᱨᱚᱵᱷᱩ ᱡᱤᱥᱩ, ᱥᱤᱧ ᱟᱨ ᱧᱤᱫᱟᱹ ᱥᱟᱱᱟᱢ ᱚᱠᱛᱮ᱾ ᱥᱟᱨᱦᱟᱣ ᱢᱤᱭᱟᱹᱧ᱾ ᱟᱹᱰᱤ ᱟᱭᱢᱟ ᱥᱟᱨᱦᱟᱣ ᱢᱟᱨᱴᱤᱱ ᱟᱨ ᱟᱢᱨᱮᱱ ᱫᱚᱞ ᱠᱚ, ᱟᱹᱰᱤ ᱛᱮᱫ ᱟᱹᱰᱤ ᱟᱭᱢᱟ ᱥᱟᱨᱦᱟᱣ᱾ ᱟᱨ ᱟᱥᱚᱜ ᱠᱟᱱᱟᱞᱮ ᱦᱤᱡᱩᱜ ᱠᱟᱱ ᱫᱤᱱ ᱨᱮ ᱟᱨᱦᱚᱸ ᱵᱟᱹᱲᱛᱤ ᱥᱟᱨᱦᱟᱣ ᱥᱮᱨᱮᱧ ᱠᱚ ᱟᱵᱚ ᱛᱟᱞᱟᱨᱮ ᱟᱯᱮ ᱯᱮ ᱟᱹᱜᱩᱭ ᱛᱟᱵᱚᱱᱟ᱾ ᱟᱨ ᱱᱤᱛᱚᱜ ᱫᱚ ᱥᱟᱥᱛᱚᱨ ᱨᱮᱱᱟᱝ ᱠᱟᱛᱷᱟ ᱥᱮᱫ ᱵᱚᱱ ᱪᱟᱞᱟᱜᱼᱟ᱾ ᱟᱨ ᱟᱹᱰᱤ ᱫᱤᱱ ᱠᱷᱚᱡ ᱚᱠᱟ ᱡᱤᱱᱤᱥ ᱟᱞᱮ ᱠᱚᱣᱟᱜ, ᱯᱟᱥᱴᱚᱨ ᱡᱚᱱ, ᱤᱧ, ᱯᱟᱛᱨᱟᱥ ᱟᱨ ᱢᱤᱫ ᱵᱟᱨ ᱠᱚ ᱟᱞᱮᱨᱮᱱ ᱜᱟᱛᱮ ᱠᱚᱣᱟᱜ ᱢᱚᱱᱮ ᱨᱮ ᱤᱥᱚᱨ ᱵᱟᱵᱟ ᱟᱹᱰᱤ ᱫᱤᱱ ᱠᱷᱚᱡ ᱚᱠᱟ ᱡᱤᱱᱤᱥᱮ ᱫᱚᱦᱚ ᱟᱹᱜᱩ ᱟᱠᱟᱫ ᱛᱟᱦᱮᱸ ᱠᱟᱱ, ᱚᱱᱟ ᱱᱚᱣᱟ ᱦᱳᱯ ᱯᱷᱚᱨ ᱥᱟᱱᱛᱟᱞ ᱪᱮᱱᱮᱞ ᱦᱚᱛᱮ ᱛᱮ ᱟᱯᱮ ᱫᱷᱟᱹᱵᱤᱡ ᱞᱟᱹᱭ ᱡᱟᱹᱦᱤᱨ ᱥᱟᱱᱟᱭᱮᱫ ᱞᱮᱭᱟ᱾ ᱟᱫᱚ ᱛᱤᱦᱤᱧ ᱯᱟᱥᱴᱚᱨ ᱡᱚᱱ ᱴᱷᱮᱡ ᱠᱷᱚᱡ ᱵᱚᱱ ᱟᱸᱡᱚᱢᱟ ᱪᱮᱫ ᱞᱮᱠᱟᱛᱮ ᱤᱥᱚᱨ ᱵᱟᱵᱟ ᱫᱚ ᱟᱵᱚ ᱥᱟᱱᱛᱟᱞ ᱠᱚ ᱢᱤᱫᱴᱮᱡ ᱥᱚᱱᱚᱛ ᱥᱚᱢᱟᱡᱽ ᱵᱮᱱᱟᱣ ᱨᱮᱱᱟᱝ ᱢᱤᱫᱴᱮᱡ ᱯᱞᱟᱱ ᱢᱮᱱᱟᱜ ᱛᱟᱭᱟ, ᱭᱳᱡᱽᱱᱟ ᱢᱮᱱᱟᱜ ᱛᱟᱭᱟ᱾ ᱟᱫᱚ ᱟᱨ ᱵᱟᱹᱲᱛᱤ ᱥᱚᱢᱚᱭ ᱵᱟᱹᱧ ᱦᱟᱛᱟᱣᱟ, ᱯᱟᱥᱴᱚᱨ ᱡᱚᱱ ᱟᱵᱚ ᱛᱟᱞᱟᱨᱮ ᱥᱟᱥᱛᱚᱨ ᱥᱮᱡ ᱠᱷᱚᱱᱮ ᱞᱟᱹᱭ ᱟᱵᱚᱱᱟ ᱟᱨ ᱪᱮᱫ ᱞᱮᱠᱟᱛᱮ ᱤᱥᱚᱨᱟᱜ ᱥᱟᱱᱟ ᱫᱚ ᱟᱵᱚ ᱥᱟᱱᱛᱟᱞ ᱡᱟᱹᱛ ᱠᱚ ᱞᱟᱹᱜᱤᱫ ᱢᱤᱫᱴᱮᱡ ᱥᱟᱱᱟ ᱢᱮᱱᱟᱜ ᱛᱟᱭᱟ, ᱡᱮᱢᱚᱱ ᱟᱵᱚ ᱫᱚ ᱢᱤᱫᱴᱮᱡ ᱥᱚᱱᱚᱛ ᱥᱚᱢᱟᱡᱽ ᱵᱚᱱ ᱦᱩᱭᱩᱜ᱾ ᱯᱟᱥᱴᱚᱨ ᱡᱚᱱ᱾ ᱦᱳᱯ ᱯᱷᱚᱨ ᱥᱟᱱᱛᱟᱞ ᱪᱮᱱᱮᱞ ᱧᱮᱧᱮᱞ ᱠᱟᱱ ᱱᱮᱯᱟᱞ, ᱵᱷᱟᱨᱚᱛ ᱟᱨ ᱵᱟᱝᱞᱟᱫᱮᱥ ᱨᱮᱱ ᱡᱚᱛᱚ ᱠᱚ ᱤᱧᱟᱹᱜ ᱢᱟᱹᱥᱤ ᱡᱚᱦᱟᱨ᱾ ᱵᱟᱝᱞᱟᱫᱮᱥ ᱨᱮᱱ ᱱᱟᱣᱟ ᱵᱟᱨᱭᱟ ᱜᱟᱛᱮ ᱤᱧ ᱧᱟᱢ ᱠᱟᱜ ᱠᱤᱱᱟᱹ᱾ ᱟᱹᱰᱤ ᱨᱟᱹᱥᱠᱟᱹ ᱟᱵᱮᱱ ᱧᱮᱞᱛᱮ ᱤᱧ ᱟᱹᱭᱠᱟᱹᱣ ᱮᱫᱟ, ᱯᱷᱤᱞᱤᱯ ᱟᱨ ᱮᱱᱚᱥ᱾ ᱟᱯᱮ ᱡᱚᱛᱚ ᱠᱚ ᱤᱥᱚᱨᱮ ᱵᱷᱚᱨ ᱟᱯᱮ ᱢᱟ᱾ ᱪᱟᱞᱟᱣᱮᱱ ᱫᱤᱱ ᱨᱮ ᱟᱵᱚ ᱫᱚ ᱦᱳᱯ ᱯᱷᱚᱨ ᱪᱮᱱᱮᱞ ᱨᱮᱭᱟᱜ ᱵᱷᱤᱡᱚᱱ ᱵᱚᱱ ᱟᱸᱡᱚᱢᱮᱫ ᱠᱟᱱ ᱛᱟᱦᱮᱸ ᱠᱟᱱᱟ᱾ ᱟᱨ ᱟᱵᱚᱣᱟᱜ ᱵᱷᱤᱡᱚᱱ ᱪᱮᱫ ᱠᱟᱱᱟ, ᱚᱱᱟᱧ ᱞᱟᱹᱭᱟᱫ ᱵᱚᱱ ᱛᱟᱦᱮᱸ ᱠᱟᱱᱟ᱾ ᱟᱵᱚᱣᱟᱜ ᱵᱷᱤᱡᱚᱱ ᱫᱚ ᱠᱟᱱ ᱛᱟᱵᱚᱱᱟ 4S᱾ ᱛᱤᱱᱟᱹᱜ ᱦᱚᱲ ᱯᱮ ᱫᱤᱥᱟᱹᱭᱮᱫᱟ 4S ᱵᱟᱵᱚᱫ ᱛᱮ? 4S ᱫᱚ ᱪᱮᱫ ᱠᱟᱱᱟ? ᱥᱟᱹᱫᱷᱤᱱ, ᱥᱚᱱᱚᱛ, ᱥᱟᱱᱛᱟᱞ, ᱥᱚᱢᱟᱡᱽ᱾ ᱟᱫᱚ ᱡᱟᱣᱜᱮ ᱟᱵᱚ ᱫᱚ ᱱᱚᱣᱟ ᱵᱚᱱ ᱨᱚᱲ ᱢᱟ, ᱥᱟᱹᱫᱷᱤᱱ, ᱥᱚᱱᱚᱛ, ᱥᱟᱱᱛᱟᱞ, ᱥᱚᱢᱟᱡᱽ᱾ ᱱᱚᱣᱟ ᱠᱟᱱ ᱛᱟᱵᱚᱱᱟ ᱟᱵᱚᱣᱟᱜ ᱵᱷᱤᱡᱚᱱ᱾ ᱟᱨ ᱱᱚᱣᱟ ᱞᱟᱹᱜᱤᱫ ᱟᱵᱚ ᱫᱚᱵᱚᱱ ᱠᱚᱭ ᱡᱚᱝᱟᱜ ᱠᱟᱱᱟ᱾ ᱟᱨ ᱱᱚᱣᱟ ᱞᱟᱹᱜᱤᱫ ᱜᱮ ᱱᱚᱣᱟ ᱦᱳᱯ ᱯᱷᱚᱨ ᱥᱟᱱᱛᱟᱞ ᱪᱮᱱᱮᱞ ᱟᱵᱚ ᱫᱚᱵᱚᱱ ᱮᱦᱚᱵ ᱟᱠᱟᱫᱟ, ᱡᱮᱢᱚᱱ ᱟᱵᱚ ᱦᱚᱲ ᱦᱚᱯᱚᱱ ᱠᱚ ᱡᱮᱢᱚᱱ ᱡᱚᱛᱚ ᱞᱮᱠᱟᱱᱟᱜ ᱠᱟᱹᱭ ᱠᱷᱚᱱ ᱵᱚᱱ ᱥᱟᱹᱫᱷᱤᱱᱚᱜ, ᱡᱚᱛᱚ ᱞᱮᱠᱟᱱᱟᱜ ᱥᱚᱭᱛᱟᱱᱟᱜ ᱛᱚᱱᱚᱞ ᱠᱷᱚᱱ ᱵᱚᱱ ᱥᱟᱹᱫᱷᱤᱱᱚᱜ, ᱟᱨ ᱯᱨᱚᱵᱷᱩ ᱡᱤᱥᱩ ᱢᱟᱹᱥᱤᱭᱟᱜ ᱢᱟᱭᱟᱢ ᱛᱮ ᱡᱮᱢᱚᱱ ᱵᱚᱱ ᱥᱚᱱᱚᱛᱚᱜ᱾ ᱪᱟᱞᱟᱣᱮᱱ ᱫᱤᱱ ᱨᱮ ᱤᱧ ᱫᱚ ᱥᱟᱹᱫᱷᱤᱱ ᱵᱟᱵᱚᱫ ᱛᱮ ᱤᱧ ᱞᱟᱹᱭᱟᱫ ᱵᱚᱱ ᱛᱟᱦᱮᱸ ᱠᱟᱱᱟ᱾ ᱢᱮᱱᱠᱷᱟᱱ ᱛᱤᱦᱤᱧ ᱤᱧ ᱥᱟᱱᱟᱭᱮᱫᱤᱧ ᱠᱟᱱᱟ ᱡᱮᱢᱚᱱ ᱥᱚᱱᱚᱛ ᱥᱟᱱᱛᱟᱞ ᱥᱚᱢᱟᱡᱽ ᱨᱮᱭᱟᱜ ᱤᱧ ᱞᱟᱹᱭ ᱟᱵᱚᱱ᱾ ᱟᱵᱚ ᱫᱚ ᱞᱟᱦᱟ ᱛᱮᱵᱚᱱ ᱧᱮᱞ ᱠᱮᱫᱟ ᱥᱟᱹᱫᱷᱤᱱᱚᱜ ᱨᱮᱭᱟᱜ, ᱟᱨ ᱛᱤᱦᱤᱧ ᱫᱚ ᱟᱵᱚ ᱵᱚᱱ ᱪᱮᱫᱟ ᱥᱚᱱᱚᱛᱚᱜ ᱨᱮᱭᱟᱜ᱾ ᱥᱚᱱᱚᱛ ᱥᱟᱱᱛᱟᱞ ᱥᱚᱢᱟᱡᱽ ᱵᱟᱵᱚᱫ ᱛᱮ ᱛᱤᱦᱤᱧ ᱤᱧ ᱜᱟᱞᱢᱟᱨᱟᱣ ᱟᱵᱚᱱᱟ᱾ ᱟᱨ ᱱᱚᱣᱟ ᱥᱚᱱᱚᱛ ᱥᱟᱱᱛᱟᱞ ᱥᱚᱢᱟᱡᱽ ᱵᱟᱵᱚᱫ ᱛᱮ ᱛᱤᱨᱮ ᱟᱯᱮ ᱠᱚ ᱛᱟᱞᱟᱨᱮ ᱞᱟᱹᱭ ᱟᱯᱮ ᱞᱟᱹᱜᱤᱫ ᱤᱧ ᱛᱤᱸᱜᱩ ᱟᱠᱟᱱᱟ, ᱤᱧ ᱫᱤᱥᱟᱹ ᱠᱮᱫᱟ ᱛᱤᱦᱤᱧ ᱠᱷᱚᱱ 45 ᱵᱚᱪᱷᱚᱨ ᱞᱟᱦᱟᱨᱮ ᱫᱷᱟᱱᱵᱟᱫᱽ ᱨᱮᱭᱟᱜ ᱚᱱᱟ ᱴᱩᱸᱰᱤ ᱥᱮᱫ ᱨᱮ ᱱᱚᱣᱟ ᱥᱚᱱᱚᱛ ᱥᱟᱱᱛᱟᱞ ᱥᱚᱢᱟᱡᱽ, ᱱᱚᱣᱟ ᱧᱩᱛᱩᱢ ᱛᱮ ᱢᱤᱫᱴᱮᱱ ᱥᱟᱢᱟᱡᱤᱠ ᱥᱚᱝᱥᱛᱷᱟ ᱫᱚᱠᱚ ᱮᱦᱚᱵ ᱞᱮᱫᱟ᱾ ᱟᱨ ᱟᱯᱮ ᱠᱚ ᱞᱟᱹᱭ ᱯᱮ ᱥᱟᱱᱟᱭᱮᱫᱤᱧ ᱠᱟᱱᱟ, ᱥᱴᱤᱯᱷᱟᱱ ᱚᱠᱚᱭ ᱦᱟᱸᱥᱫᱟ ᱮ ᱛᱟᱦᱮᱸ ᱠᱟᱱ, ᱢᱟᱨᱮ ᱧᱩᱛᱩᱢ ᱫᱚ ᱠᱟᱱ ᱛᱟᱭᱟ ᱥᱤᱵᱩ ᱦᱟᱸᱥᱫᱟ, ᱩᱱᱤ ᱫᱚ ᱫᱷᱟᱱᱵᱟᱫᱽ ᱨᱮᱭᱟᱜ DGMS, Director General Mines Safety, ᱚᱱᱟᱨᱮ ᱢᱤᱫᱴᱮᱱ ᱚᱯᱷᱤᱥᱟᱨ ᱮ ᱛᱟᱦᱮᱸ ᱠᱟᱱᱟ᱾ ᱟᱨ ᱩᱱᱤ ᱫᱚ ᱤᱥᱟᱹᱭ ᱦᱚᱲᱮ ᱛᱟᱦᱮᱸ ᱠᱟᱱᱟ᱾ ᱟᱨ ᱴᱩᱸᱰᱤ ᱨᱮ ᱚᱠᱟᱴᱟᱜ ᱪᱟᱨᱪ ᱛᱟᱦᱮᱸ ᱠᱟᱱ, ᱚᱱᱟ ᱪᱟᱨᱪ ᱨᱮ ᱩᱱᱤ ᱫᱚᱭ ᱜᱤᱨᱡᱟᱹᱜ ᱠᱟᱱ ᱛᱟᱦᱮᱸ ᱠᱟᱱᱟ᱾ ᱟᱨ ᱚᱱᱟ ᱥᱟᱶ ᱥᱟᱶᱛᱮ ᱩᱱᱤ ᱫᱚ ᱵᱷᱟᱹᱜᱤ ᱥᱚᱢᱵᱟᱫ ᱦᱚᱸᱭ ᱯᱨᱚᱪᱟᱨᱮᱫ ᱠᱟᱱ ᱛᱟᱦᱮᱸ ᱠᱟᱱᱟ᱾ ᱟᱫᱚ ᱛᱤᱨᱮ ᱵᱷᱟᱹᱜᱤ ᱥᱚᱢᱵᱟᱫ ᱮ ᱯᱨᱚᱪᱟᱨᱮᱫ ᱠᱟᱱ ᱛᱟᱦᱮᱸ ᱠᱟᱱᱟ, ᱩᱱᱤ ᱫᱚ ᱦᱚᱲ ᱠᱚᱣᱟᱜ ᱟᱹᱰᱤ ᱟᱭᱢᱟ ᱫᱚᱥᱟ ᱮ ᱧᱮᱞ ᱠᱮᱫᱟ, ᱡᱮ ᱦᱚᱲ ᱠᱚᱣᱟᱜ ᱥᱟᱢᱟᱡᱤᱠ ᱫᱚᱥᱟ ᱪᱮᱫ ᱞᱮᱠᱟ ᱠᱟᱱᱟ᱾ ᱟᱨ ᱦᱚᱲ ᱠᱚ ᱧᱮᱞ ᱠᱮᱫ ᱠᱚᱣᱟ ᱡᱮ ᱦᱚᱲ ᱠᱚᱣᱟᱜ ᱫᱚᱥᱟ ᱫᱚ ᱟᱹᱰᱤ ᱵᱟᱹᱲᱤᱡ ᱜᱮᱭᱟ᱾ ᱩᱱᱠᱩ ᱫᱚ ᱟᱹᱰᱤ ᱠᱟᱡᱟᱠ ᱦᱟᱺᱰᱤ ᱠᱚ ᱧᱩᱭᱮᱫᱟ, ᱟᱨ ᱚᱞᱚᱜ ᱯᱟᱲᱦᱟᱜ ᱦᱚᱸ ᱵᱟᱠᱚ ᱚᱞᱚᱜ ᱯᱟᱲᱦᱟᱜ ᱠᱟᱱᱟ᱾ ᱮᱱᱛᱮ ᱥᱴᱤᱯᱷᱟᱱ ᱫᱚ ᱢᱤᱫᱴᱮᱱ ᱚᱞᱚᱜ ᱯᱟᱲᱦᱟᱜ ᱦᱚᱲᱮ ᱛᱟᱦᱮᱸ ᱠᱟᱱᱟ, ᱟᱨ ᱩᱱᱤ ᱥᱟᱶ ᱥᱟᱶᱛᱮ ᱟᱨᱦᱚᱸ ᱢᱤᱫ ᱵᱟᱨ ᱜᱟᱛᱮ ᱠᱚ ᱛᱟᱦᱮᱸ ᱠᱟᱱᱟ, ᱚᱠᱚᱭ ᱩᱱᱤ ᱥᱟᱶᱛᱮ ᱚᱱᱟ ᱢᱟᱭᱤᱱᱥ ᱠᱚ ᱠᱟᱹᱢᱤᱭᱮᱫ ᱠᱟᱱ ᱛᱟᱦᱮᱸ ᱠᱟᱱ᱾ ᱛᱚᱵᱮ ᱩᱱᱠᱩ ᱦᱚᱲ ᱦᱚᱯᱚᱱᱟᱜ ᱫᱚᱥᱟ ᱧᱮᱞᱛᱮ ᱱᱚᱣᱟ ᱠᱚ ᱦᱩᱫᱤᱥ ᱠᱮᱫᱟ, ᱪᱮᱫᱟᱜ ᱵᱟᱝ ᱟᱵᱚ ᱫᱚ ᱢᱤᱫᱴᱮᱱ ᱥᱚᱝᱥᱛᱷᱟ ᱵᱚᱱ ᱮᱦᱚᱵ, ᱥᱟᱢᱟᱡᱤᱠ ᱥᱚᱝᱥᱛᱷᱟ ᱵᱚᱱ ᱮᱦᱚᱵ, ᱟᱨ ᱚᱱᱟ ᱥᱚᱝᱥᱛᱷᱟ ᱨᱮᱭᱟᱜ ᱧᱩᱛᱩᱢ ᱫᱚ ᱩᱱᱠᱩ ᱫᱚ ᱥᱚᱱᱚᱛ ᱥᱟᱱᱛᱟᱞ ᱥᱚᱢᱟᱡᱽ, ᱥᱮ ᱥᱚᱱᱚᱛ ᱥᱟᱱᱛᱟᱞ ᱥᱚᱢᱟᱡᱽ, ᱚᱱᱟ ᱧᱩᱛᱩᱢ ᱛᱮ ᱢᱤᱫᱴᱮᱱ ᱥᱳᱥᱤᱭᱟᱞ ᱣᱟᱨᱠ ᱠᱚ ᱮᱦᱚᱵ ᱠᱮᱫᱟ᱾ ᱟᱨ ᱚᱱᱟ ᱨᱮᱭᱟᱜ ᱡᱚᱥ ᱟᱨ ᱢᱚᱛᱞᱚᱵ ᱫᱚ ᱱᱚᱣᱟ ᱜᱮ ᱛᱟᱦᱮᱸ ᱠᱟᱱ ᱛᱟᱠᱚᱣᱟ, ᱡᱮᱢᱚᱱ ᱦᱚᱲ ᱦᱚᱯᱚᱱ ᱠᱚ ᱚᱠᱚᱭ ᱦᱟᱺᱰᱤ ᱠᱚ ᱧᱩᱭᱮᱫ ᱠᱟᱱ, ᱡᱮᱢᱚᱱ ᱦᱚᱲ ᱦᱚᱯᱚᱱ ᱠᱚ ᱚᱠᱚᱭ ᱫᱚ ᱵᱟᱹᱦᱩ ᱪᱮᱛᱟᱱ ᱵᱟᱹᱦᱩ ᱠᱚ ᱚᱨ ᱟᱹᱜᱩᱭᱮᱫ ᱠᱚ, ᱟᱨ ᱡᱟᱣ ᱦᱤᱞᱳᱜ ᱜᱮ ᱚᱱᱟ ᱠᱚ ᱥᱚᱢᱚᱥᱭᱟ ᱰᱤᱞ ᱨᱮ ᱥᱮ ᱵᱤᱪᱟᱹᱨ ᱨᱮ ᱩᱱᱠᱩ ᱫᱚ ᱦᱟᱱᱛᱮ ᱱᱟᱛᱮ ᱠᱚ ᱫᱟᱬᱟᱱ ᱠᱟᱱ ᱛᱟᱦᱮᱸ ᱠᱟᱱᱟ᱾ ᱟᱫᱚ ᱩᱱᱠᱩ ᱛᱤᱨᱮ ᱚᱱᱟ ᱠᱚ ᱚᱱᱠᱟᱭᱮᱫ ᱠᱟᱱ ᱛᱟᱦᱮᱸ ᱠᱟᱱᱟ, ᱛᱚᱵᱮ ᱫᱚ ᱟᱹᱰᱤ ᱟᱭᱢᱟ ᱦᱚᱲ ᱫᱚᱠᱚ ᱢᱮᱱ ᱠᱮᱫᱟ, ᱟᱵᱚ ᱢᱟ ᱡᱚᱛᱚ ᱱᱚᱠᱨᱤᱭᱟᱹ ᱦᱚᱲ ᱠᱟᱱ ᱵᱚᱱ, ᱡᱟᱣ ᱦᱤᱞᱳᱜ ᱟᱵᱚ ᱫᱚ ᱡᱩᱫᱤ ᱱᱚᱝᱠᱟ ᱜᱮᱵᱚᱱ ᱫᱟᱬᱟ ᱵᱟᱲᱟᱭ ᱠᱷᱟᱱ, ᱟᱵᱚᱨᱮᱱ ᱦᱚᱲ ᱠᱚ ᱵᱤᱪᱟᱹᱨ ᱠᱚ ᱞᱟᱹᱜᱤᱫ ᱥᱮ ᱩᱱᱠᱩ ᱥᱩᱫᱷᱨᱟᱹᱣ ᱠᱚ ᱞᱟᱹᱜᱤᱫ, ᱛᱚᱵᱮ ᱫᱚ ᱦᱩᱭ ᱫᱟᱲᱮᱭᱟᱜᱼᱟ ᱯᱟᱥᱮᱡ ᱟᱵᱚ ᱫᱚ ᱱᱚᱠᱨᱤ ᱠᱷᱚᱱ ᱵᱚᱱ ᱩᱰᱩᱠ ᱦᱚᱪᱚᱜᱼᱟ᱾ ᱟᱫᱚ ᱚᱱᱟ ᱤᱭᱟᱹᱛᱮ ᱩᱱᱠᱩ ᱫᱚ ᱪᱮᱫ ᱠᱚ ᱪᱤᱠᱟ ᱠᱮᱫᱟ? ᱢᱤᱫᱴᱮᱱ ᱦᱚᱲ ᱚᱠᱚᱭᱟᱜ ᱧᱩᱛᱩᱢ ᱫᱚ ᱥᱤᱵ ᱪᱚᱨᱚᱱ ᱞᱟᱞ ᱢᱟᱹᱡᱷᱤ, ᱤᱧᱟᱹᱜ ᱱᱚᱣᱟ ᱧᱩᱛᱩᱢ ᱚᱠᱟᱧ ᱧᱩᱢ ᱠᱮᱫ, ᱚᱱᱟ ᱥᱤᱵ ᱪᱚᱨᱚᱱ ᱞᱟᱞ ᱢᱟᱹᱡᱷᱤ, ᱚᱱᱟ ᱱᱟᱦᱟᱜ ᱫᱤᱥᱟᱹᱭ ᱛᱟᱵᱚᱱ ᱯᱮ᱾ ᱥᱤᱵ ᱪᱚᱨᱚᱱ ᱞᱟᱞ ᱢᱟᱹᱡᱷᱤ, ᱩᱱᱤ ᱦᱚᱸ ᱴᱩᱸᱰᱤ ᱟᱥᱯᱟᱥ ᱨᱮ, ᱩᱱᱤ ᱫᱚ ᱦᱟᱺᱰᱤ ᱯᱟᱹᱣᱨᱟᱹ ᱧᱩ ᱵᱚᱱᱫ ᱠᱚ ᱞᱟᱹᱜᱤᱫ ᱢᱤᱫᱴᱮᱱ ᱥᱟᱢᱟᱡᱤᱠ ᱟᱱᱫᱳᱞᱚᱱᱮ ᱪᱟᱞᱟᱣᱮᱫ ᱠᱟᱱ ᱛᱟᱦᱮᱸ ᱠᱟᱱᱟ᱾ ᱟᱫᱚ ᱩᱱᱠᱩ ᱫᱚᱠᱚ ᱦᱩᱫᱤᱥ ᱠᱮᱫᱟ, ᱪᱮᱫᱟᱜ ᱵᱟᱝ ᱱᱩᱭ ᱥᱤᱵ ᱪᱚᱨᱚᱱ ᱞᱟᱞ ᱢᱟᱹᱡᱷᱤ, ᱱᱩᱭ ᱫᱚ ᱟᱵᱚ ᱫᱚ ᱵᱚᱱ ᱦᱚᱦᱚᱣᱟᱭ ᱟᱨ ᱥᱚᱱᱚᱛ ᱥᱟᱱᱛᱟᱞ ᱥᱚᱢᱟᱡᱽ ᱨᱮᱭᱟᱜ ᱠᱟᱹᱢᱤ ᱠᱚ ᱟᱹᱭᱩᱨ ᱞᱟᱹᱜᱤᱫ ᱪᱮᱫᱟᱜ ᱵᱟᱝ ᱩᱱᱤ ᱵᱚᱱ ᱡᱤᱢᱟᱹᱣᱟᱭ? ᱟᱫᱚ ᱩᱱᱤ ᱫᱚ ᱚᱱᱟ ᱥᱚᱱᱚᱛ ᱥᱟᱱᱛᱟᱞ ᱥᱚᱢᱟᱡᱽ ᱚᱱᱟ ᱠᱚ ᱡᱤᱢᱟᱹᱣᱟᱫᱮᱭᱟ᱾ ᱟᱨ ᱤᱱᱟᱹ ᱵᱟᱫ ᱠᱟᱛᱮ ᱩᱱᱤ ᱚᱠᱚᱭ ᱥᱤᱵ ᱪᱚᱨᱚᱱ ᱞᱟᱞ ᱢᱟᱹᱡᱷᱤ, ᱚᱱᱟ ᱧᱩᱛᱩᱢ ᱫᱤᱥᱟᱹᱭ ᱛᱟᱵᱚᱱ ᱯᱮ ᱱᱟᱦᱟᱜ, ᱩᱱᱤ ᱫᱚ ᱚᱱᱟ ᱠᱚ ᱟᱰᱮ ᱯᱟᱥᱮ ᱨᱮ, ᱴᱩᱸᱰᱤ ᱟᱰᱮ ᱯᱟᱥᱮ ᱨᱮ ᱩᱱᱠᱩ ᱫᱚ ᱥᱟᱢᱟᱡᱤᱠ ᱠᱟᱹᱢᱤ ᱠᱚ ᱮᱦᱚᱵ ᱮᱱᱟ᱾ ᱟᱨ ᱩᱱᱠᱩ ᱫᱚ ᱦᱚᱲ ᱠᱚ ᱡᱮᱢᱚᱱ ᱦᱟᱺᱰᱤ ᱵᱟᱠᱚ ᱧᱩᱭ, ᱚᱱᱟ ᱠᱚ ᱞᱟᱹᱜᱤᱫ ᱟᱹᱰᱤ ᱟᱭᱢᱟ ᱨᱚᱠᱚᱢ ᱛᱮᱠᱚ ᱠᱩᱨᱩᱢᱩᱴᱩ ᱠᱮᱫᱟ᱾ ᱟᱫᱚ ᱛᱷᱚᱲᱟ ᱫᱤᱱ ᱵᱟᱫ ᱥᱴᱤᱯᱷᱟᱱ, ᱩᱱᱤᱭᱟᱜ ᱚᱲᱟᱜ ᱫᱚ ᱡᱟᱢᱛᱟᱲᱟ ᱰᱤᱥᱴᱨᱤᱠᱴ ᱨᱮ ᱛᱟᱦᱮᱸ ᱠᱟᱱᱟ, ᱢᱮᱱᱠᱷᱟᱱ ᱩᱱᱤ ᱫᱚ ᱫᱷᱟᱱᱵᱟᱫᱽ ᱨᱮ ᱱᱚᱠᱨᱤ ᱠᱟᱱ ᱛᱟᱦᱮᱸ ᱠᱟᱱᱟ᱾ ᱩᱱᱤ ᱥᱴᱤᱯᱷᱟᱱ, ᱩᱱᱤ ᱨᱮᱱ ᱜᱟᱛᱮ ᱠᱚ ᱚᱠᱚᱭ ᱤᱥᱟᱹᱭ ᱦᱚᱲ ᱠᱚ ᱛᱟᱦᱮᱸ ᱠᱟᱱ, ᱩᱱᱠᱩ ᱫᱚ ᱱᱩᱭ ᱥᱤᱵ ᱪᱚᱨᱚᱱ ᱞᱟᱞ ᱢᱟᱹᱡᱷᱤ ᱠᱚ ᱢᱮᱛᱟᱫᱮᱭᱟ ᱠᱚ, "ᱟᱞᱮ ᱫᱚ ᱦᱳ ᱟᱢ ᱟᱞᱮ ᱥᱮᱫ ᱤᱫᱤ ᱥᱟᱱᱟᱭᱮᱫ ᱞᱮᱭᱟ, ᱢᱚᱛᱞᱚᱵ ᱠᱤ ᱥᱟᱱᱛᱟᱞ ᱯᱟᱨᱜᱟᱱᱟ ᱟᱢ ᱫᱚᱞᱮ ᱤᱫᱤ ᱢᱮᱭᱟ᱾" ᱚᱠᱚᱭ ᱠᱚ ᱢᱮᱛᱟᱫᱮᱭᱟ? ᱥᱤᱵ ᱪᱚᱨᱚᱱ ᱞᱟᱞ ᱢᱟᱹᱡᱷᱤ᱾ ᱟᱨ ᱱᱩᱠᱩ ᱤᱥᱟᱹᱭ ᱦᱚᱲ ᱚᱠᱚᱭ ᱥᱟᱶᱛᱮ ᱱᱟᱱᱫᱞᱟᱞ ᱥᱚᱨᱮᱱ ᱦᱚᱸ ᱮ ᱛᱟᱦᱮᱸ ᱠᱟᱱ, ᱱᱚᱣᱟ ᱫᱚ ᱤᱛᱤᱦᱟᱥ ᱨᱮᱭᱟᱜ ᱠᱟᱛᱷᱟ ᱠᱚ ᱤᱧ ᱞᱟᱹᱭ ᱟᱵᱚᱱ ᱠᱟᱱᱟ, ᱛᱷᱚᱲᱟ ᱜᱟᱱ ᱢᱚᱸᱡᱽ ᱛᱮ ᱟᱸᱡᱚᱢ ᱛᱟᱵᱚᱱ ᱯᱮ, ᱡᱟᱦᱟᱸᱭ ᱚᱠᱚᱭ ᱡᱷᱟᱲᱠᱷᱚᱸᱰ ᱨᱮᱱ ᱠᱟᱱ ᱵᱚᱱ ᱥᱮ ᱦᱚᱲ ᱦᱚᱯᱚᱱ ᱠᱟᱱ ᱵᱚᱱ᱾ ᱛᱚᱵᱮ ᱥᱴᱤᱯᱷᱟᱱ ᱟᱨ ᱩᱱᱤ ᱨᱮᱱ ᱜᱟᱛᱮ ᱠᱚ ᱟᱨ ᱚᱱᱟ ᱥᱟᱶ ᱥᱟᱶᱛᱮ ᱱᱟᱱᱫᱞᱟᱞ ᱦᱚᱸ ᱩᱱᱠᱩ ᱥᱚᱸᱜᱮ ᱮ ᱥᱮᱞᱮᱫ ᱞᱮᱱᱟ᱾ ᱟᱨ ᱩᱱᱠᱩ ᱫᱚᱠᱚ ᱢᱮᱛᱟᱫᱮᱭᱟ, ᱥᱤᱵ ᱪᱚᱨᱚᱱ ᱞᱟᱞ ᱢᱟᱹᱡᱷᱤ, "ᱫᱮᱞᱟ ᱟᱢ ᱫᱚ ᱥᱟᱱᱛᱟᱞ ᱯᱟᱨᱜᱟᱱᱟ ᱞᱮ ᱤᱫᱤ ᱢᱮᱭᱟ ᱟᱨ ᱚᱱᱛᱮ ᱨᱮ ᱟᱢ ᱫᱚ ᱠᱟᱹᱢᱤ ᱛᱟᱵᱚᱱ ᱢᱮ᱾ ᱮᱱᱛᱮ ᱟᱞᱮ ᱢᱟ ᱥᱚᱨᱠᱟᱨᱤ ᱱᱚᱠᱨᱤ ᱦᱚᱲ, ᱡᱩᱫᱤ ᱱᱚᱣᱟ ᱠᱚ ᱜᱮᱞᱮ ᱠᱟᱹᱢᱤ ᱵᱟᱲᱟᱭ ᱠᱷᱟᱱ, ᱛᱚᱵᱮ ᱟᱞᱮ ᱫᱚ ᱱᱟᱦᱟᱜ ᱱᱚᱠᱨᱤ ᱠᱷᱚᱱ ᱠᱚ ᱩᱰᱩᱠ ᱞᱮᱭᱟ᱾" ᱟᱫᱚ ᱚᱱᱟ ᱤᱭᱟᱹᱛᱮ ᱥᱴᱤᱯᱷᱟᱱ ᱫᱚ ᱥᱤᱵ ᱪᱚᱨᱚᱱ ᱞᱟᱞ ᱢᱟᱹᱡᱷᱤ ᱢᱮᱛᱟᱫᱮᱭᱟᱭ, "ᱧᱮᱞ ᱢᱮ ᱦᱳ, ᱟᱞᱮ ᱥᱟᱱᱛᱟᱞ ᱯᱟᱨᱜᱟᱱᱟ ᱨᱮᱱ ᱦᱚᱲ ᱫᱚ ᱡᱩᱫᱤ ᱢᱟᱹᱡᱷᱤ ᱮᱢ ᱞᱟᱹᱭ ᱞᱮᱱᱠᱷᱟᱱ, ᱛᱚᱵᱮ ᱫᱚ ᱟᱢ ᱫᱚ ᱦᱚᱲ ᱫᱚ ᱵᱟᱠᱚ ᱢᱮᱛᱟᱢᱟ᱾ ᱥᱴᱤᱯᱷᱟᱱᱟᱜ ᱧᱩᱛᱩᱢ ᱫᱚ, ᱢᱟᱨᱮ ᱧᱩᱛᱩᱢ ᱪᱮᱫ ᱛᱟᱦᱮᱸ ᱠᱟᱱᱟ? ᱥᱤᱵᱩ ᱦᱟᱸᱥᱫᱟ᱾ ᱟᱫᱚ ᱩᱱᱤ, ᱥᱮ ᱥᱤᱵᱩ ᱦᱟᱸᱥᱫᱟ, ᱩᱱᱤ ᱫᱚ ᱥᱤᱵ ᱪᱚᱨᱚᱱ ᱞᱟᱞ ᱢᱟᱹᱡᱷᱤ ᱮ ᱢᱮᱛᱟ ᱫᱮᱭᱟ, "ᱧᱮᱞ ᱢᱮ, ᱟᱞᱮ ᱥᱟᱱᱛᱟᱞ ᱯᱟᱨᱜᱟᱱᱟ ᱨᱮᱱ ᱦᱚᱲ ᱫᱚ ᱢᱟᱹᱡᱷᱤ ᱫᱚ ᱟᱞᱮ ᱫᱚ ᱵᱟᱞᱮ ᱵᱩᱡᱷᱟᱹᱣᱟ ᱡᱮ ᱩᱱᱠᱩ ᱫᱚᱠᱚ ᱦᱚᱲ ᱠᱟᱱᱟ ᱢᱮᱱᱛᱮ᱾ ᱚᱱᱟ ᱤᱭᱟᱹᱛᱮ ᱤᱧ ᱫᱚ ᱟᱢ ᱤᱧ ᱧᱩᱛᱩᱢᱮᱫ ᱢᱮᱭᱟ, ᱟᱢ ᱫᱚ ᱛᱤᱦᱤᱧ ᱠᱷᱚᱱ ᱟᱢ ᱫᱚ ᱥᱤᱵᱩ ᱥᱚᱨᱮᱱ ᱟᱢ ᱫᱚ ᱧᱩᱛᱩᱢ ᱠᱟᱱ ᱛᱟᱢᱟ᱾ ᱟᱨ ᱛᱤᱦᱤᱧ ᱠᱷᱚᱱ ᱟᱞᱮ ᱥᱟᱱᱛᱟᱲ ᱯᱟᱨᱜᱟᱱᱟ ᱨᱮᱢ ᱠᱟᱹᱢᱤ ᱠᱷᱟᱱ ᱟᱢ ᱫᱚ ᱥᱤᱵᱩ ᱥᱚᱨᱮᱱ ᱞᱮ ᱢᱮᱛᱟᱢᱟ᱾" ᱟᱨ ᱚᱱᱠᱟ ᱞᱮᱠᱟᱛᱮ ᱥᱤᱵᱩ ᱥᱚᱨᱮᱱ ᱫᱚ ᱥᱟᱱᱛᱟᱞ ᱯᱟᱨᱜᱟᱱᱟ ᱮ ᱦᱮᱡ ᱮᱱᱟ᱾ ᱟᱨ ᱥᱟᱱᱛᱟᱞ ᱯᱟᱨᱜᱟᱱᱟ ᱨᱮ ᱢᱤᱫᱴᱮᱱ ᱟᱱᱫᱳᱞᱚᱱ ᱩᱱᱠᱩ ᱫᱚᱠᱚ ᱮᱦᱚᱵ ᱠᱮᱫᱟ᱾ ᱦᱟᱺᱰᱤ ᱧᱩ ᱦᱚᱲ ᱪᱮᱫ ᱞᱮᱠᱟ ᱠᱚ ᱵᱟᱹᱜᱤᱭᱟ, ᱚᱱᱟ ᱟᱱᱫᱳᱞᱚᱱ ᱠᱚ ᱮᱦᱚᱵ ᱠᱮᱫᱟ᱾ ᱟᱨ ᱱᱩᱭ ᱥᱤᱵᱩ ᱥᱚᱨᱮᱱ ᱠᱟᱱ ᱜᱮᱭᱟᱭ, ᱚᱠᱚᱭ ᱛᱤᱦᱤᱧ ᱡᱷᱟᱲᱠᱷᱚᱸᱰ ᱨᱮᱱ ᱦᱮᱢᱚᱱᱛ ᱥᱚᱨᱮᱱ ᱨᱮᱱ ᱟᱡ ᱵᱟᱵᱟ ᱠᱟᱱᱟᱭ᱾ ᱩᱱᱤ ᱥᱤᱵ ᱪᱚᱨᱚᱱ ᱞᱟᱞ ᱢᱟᱹᱡᱷᱤ, ᱩᱱᱤ ᱥᱤᱵᱩ ᱥᱚᱨᱮᱱ ᱵᱟᱵᱚᱫ ᱛᱮᱜᱮ ᱟᱯᱮ ᱤᱧ ᱞᱟᱹᱭ ᱟᱯᱮ ᱠᱟᱱ ᱛᱟᱦᱮᱸ ᱠᱟᱱᱟ᱾ ᱱᱩᱠᱩ ᱚᱠᱚᱭ ᱥᱚᱱᱚᱛ ᱥᱟᱱᱛᱟᱞ ᱥᱚᱢᱟᱡᱽ, ᱥᱚᱢᱟᱡᱽ ᱥᱩᱫᱷᱨᱟᱹᱣ ᱞᱟᱹᱜᱤᱫ ᱟᱭᱢᱟ ᱨᱚᱠᱚᱢ ᱠᱚ ᱠᱩᱨᱩᱢᱩᱴᱩ ᱠᱮᱫ᱾ ᱨᱟᱡᱽᱠᱤᱥᱳᱨ, ᱚᱠᱚᱭ ᱫᱚ ᱥᱴᱤᱯᱷᱟᱱ ᱦᱟᱸᱥᱫᱟᱜ ᱨᱮᱱ ᱠᱚᱲᱟ, ᱟᱨ ᱡᱟᱢᱛᱚᱲᱟ ᱨᱮ ᱚᱠᱚᱭ ᱛᱮᱦᱮᱧ ᱤᱥᱚᱨᱟᱜ ᱮ ᱠᱟᱹᱢᱤ ᱠᱟᱱ, ᱩᱱᱤ ᱮ ᱢᱮᱱᱮᱫ ᱠᱟᱱ ᱛᱟᱦᱮᱸ ᱠᱟᱱᱟ ᱡᱮ ᱡᱩᱫᱤ ᱤᱧ ᱵᱟᱵᱟ ᱛᱟᱠᱚᱣᱟᱜ ᱚᱱᱟ ᱥᱚᱢᱟᱡᱽ ᱥᱩᱥᱟᱹᱨ ᱠᱟᱹᱢᱤ ᱤᱧ ᱧᱮᱞ ᱞᱮᱠᱷᱟᱱ, ᱛᱚᱵᱮ ᱱᱚᱣᱟ ᱜᱮ ᱤᱧ ᱢᱮᱱ ᱫᱟᱲᱮᱭᱟᱜᱼᱟ ᱡᱮ ᱛᱤᱦᱤᱧ ᱩᱱᱠᱩᱣᱟᱜ ᱠᱟᱹᱢᱤ ᱫᱚ ᱚᱠᱟ ᱨᱮᱜᱮ ᱵᱟᱝ ᱧᱮᱞᱚᱜ ᱠᱟᱱᱟ᱾ ᱮᱱᱛᱮ ᱛᱤᱦᱤᱧ ᱦᱟᱺᱰᱤ ᱧᱩ ᱫᱚ ᱡᱟᱹᱥᱛᱤ ᱠᱟᱱᱟ᱾ ᱥᱤᱵᱩ ᱥᱚᱨᱮᱱ ᱟᱹᱰᱤ ᱢᱟᱨᱟᱝ ᱯᱚᱞᱤᱴᱤᱠᱟᱞ ᱞᱤᱰᱟᱨ ᱮ ᱵᱮᱱᱟᱣ ᱮᱱᱟ, ᱟᱞᱟᱜᱽ ᱡᱷᱟᱲᱠᱷᱚᱸᱰ ᱫᱚᱵᱚᱱ ᱧᱟᱢ ᱠᱮᱫᱟ᱾ ᱟᱨ ᱛᱤᱦᱤᱧ ᱟᱵᱚ ᱡᱷᱟᱲᱠᱷᱚᱸᱰ ᱨᱮᱱ ᱢᱩᱠᱷᱭᱚᱢᱚᱱᱛᱨᱤ, ᱨᱟᱡᱽᱡᱚᱯᱟᱞ ᱟᱵᱚ ᱦᱚᱲ ᱦᱚᱯᱚᱱ ᱠᱟᱱ ᱜᱮᱭᱟᱭ, ᱢᱮᱱᱠᱷᱟᱱ ᱚᱠᱟ ᱢᱮᱱ ᱠᱟᱛᱮ ᱩᱱᱠᱩ ᱟᱱᱫᱳᱞᱚᱱ ᱠᱚ ᱪᱟᱞᱟᱣ ᱞᱮᱫ, ᱥᱚᱱᱚᱛ ᱥᱟᱱᱛᱟᱞ ᱥᱚᱢᱟᱡᱽ ᱦᱩᱫᱤᱥ ᱠᱟᱛᱮ, ᱡᱮᱢᱚᱱ ᱦᱚᱲ ᱦᱚᱯᱚᱱ ᱠᱚ ᱡᱮᱢᱚᱱ ᱦᱟᱺᱰᱤ ᱵᱟᱠᱚ ᱧᱩᱭ, ᱪᱮᱫ ᱯᱮ ᱦᱩᱫᱤᱥ ᱮᱫᱟ? ᱩᱱᱠᱩ ᱟᱠᱚᱣᱟᱜ ᱯᱚᱱᱛᱷᱟᱣᱟᱜ ᱨᱮ ᱪᱮᱫ ᱩᱱᱠᱩ ᱫᱚ ᱥᱚᱯᱷᱚᱞᱛᱟ ᱠᱚ ᱧᱟᱢ ᱠᱮᱫᱟ? ᱨᱟᱡᱽ ᱫᱚ ᱵᱚᱫᱚᱞ ᱮᱱᱟ, ᱢᱮᱱᱠᱷᱟᱱ ᱩᱱᱠᱩᱣᱟᱜ ᱚᱠᱟ ᱩᱫᱽᱫᱮᱥᱭᱚ ᱨᱮ ᱛᱟᱦᱮᱸ ᱠᱟᱱ ᱛᱟᱠᱚ ᱡᱮ ᱦᱚᱲ ᱦᱚᱯᱚᱱ ᱡᱮᱢᱚᱱ ᱠᱚ ᱦᱟᱺᱰᱤ ᱯᱟᱹᱣᱨᱟᱹ ᱧᱩ ᱠᱚ ᱵᱟᱹᱜᱤ ᱟᱨ ᱮᱢᱟᱱ ᱛᱮᱭᱟᱜ ᱚᱱᱟ ᱚᱠᱟ ᱞᱚᱴ ᱜᱷᱩᱴᱤ ᱠᱟᱱ, ᱚᱱᱟ ᱠᱷᱚᱱ ᱡᱮᱢᱚᱱ ᱠᱚ ᱪᱷᱟᱰᱟᱣ, ᱪᱮᱫ ᱚᱱᱟ ᱵᱚᱱᱫ ᱮᱱᱟ ᱚᱱᱠᱟ ᱠᱚ ᱟᱹᱭᱠᱟᱹᱣ ᱮᱫᱟ? ᱨᱟᱡᱽᱠᱤᱥᱳᱨ ᱮ ᱢᱮᱱ ᱮᱫᱟ, ᱮᱠᱟᱞᱛᱮ ᱛᱮᱦᱮᱧ ᱫᱚ ᱵᱟᱝ ᱵᱚᱱᱫ ᱟᱠᱟᱱᱟ, ᱚᱱᱟ ᱫᱚ ᱵᱟᱹᱲᱛᱤ ᱟᱠᱟᱱᱟ᱾ ᱨᱟᱡᱽ ᱠᱤᱥᱳᱨᱮ ᱢᱮᱱᱮᱫ ᱠᱟᱱ ᱛᱟᱦᱮᱸ ᱠᱟᱱᱟ, ᱛᱤᱱ ᱫᱷᱟᱹᱵᱤᱡ ᱡᱟᱦᱟᱱᱟᱜ ᱥᱳᱥᱟᱞ ᱟᱱᱫᱳᱞᱚᱱ ᱜᱮ, ᱛᱤᱱ ᱫᱷᱟᱹᱵᱤᱡ ᱚᱱᱟ ᱨᱮᱭᱟᱜ ᱨᱩᱴ, ᱚᱱᱟ ᱨᱮᱭᱟᱜ ᱨᱮᱦᱮᱫ ᱫᱚ ᱜᱚᱥᱯᱮᱞ ᱵᱟᱝ ᱛᱟᱦᱮᱱᱟ, ᱥᱮ ᱡᱟᱦᱟᱱᱟᱜ ᱥᱟᱢᱟᱡᱤᱠ ᱟᱱᱫᱳᱞᱚᱱ ᱨᱮᱭᱟᱜ ᱨᱮᱦᱮᱫ ᱵᱷᱟᱹᱜᱤ ᱥᱚᱢᱵᱟᱫ ᱵᱟᱝ ᱛᱟᱦᱮᱱᱟ, ᱚᱱᱟ ᱫᱚ ᱟᱹᱰᱤ ᱟᱭᱢᱟ ᱫᱤᱱ ᱫᱚ ᱵᱟᱝ ᱪᱟᱞᱟᱣ ᱫᱟᱲᱮᱭᱟᱜᱼᱟ᱾ ᱟᱫᱚ ᱛᱤᱦᱤᱧ ᱛᱤᱨᱮ ᱥᱚᱱᱚᱛ ᱥᱟᱱᱛᱟᱞ ᱥᱚᱢᱟᱡᱽ ᱞᱟᱹᱜᱤᱫ ᱟᱯᱮ ᱥᱟᱞᱟᱜ ᱤᱧ ᱜᱟᱞᱢᱟᱨᱟᱣ ᱠᱟᱱᱟ, ᱪᱮᱫ ᱚᱱᱟ ᱚᱠᱟ ᱥᱚᱱᱚᱛ ᱥᱟᱱᱛᱟᱞ ᱥᱚᱢᱟᱡᱽ ᱮᱦᱚᱵ ᱮᱱ ᱟᱨ ᱛᱤᱦᱤᱧ ᱚᱱᱟᱨᱮ ᱮᱯᱷᱮᱠᱴ ᱵᱟᱝ ᱧᱮᱞᱚᱜ ᱠᱟᱱ, ᱪᱮᱫ ᱟᱨᱦᱚᱸ ᱚᱱᱠᱟᱱᱟᱜ ᱟᱱᱫᱳᱞᱚᱱ ᱜᱮ ᱛᱤᱦᱤᱧ ᱟᱵᱚ ᱵᱚᱱ ᱫᱚᱦᱲᱟᱭᱟ ᱥᱮ ᱟᱨ ᱪᱮᱫ? ᱛᱤᱦᱤᱧ ᱟᱵᱚ ᱠᱚ ᱛᱟᱞᱟᱨᱮ ᱱᱚᱣᱟ ᱜᱮ ᱞᱟᱹᱭ ᱵᱚᱱ ᱥᱟᱱᱟᱭᱮᱫᱤᱧ ᱠᱟᱱᱟ, ᱚᱱᱟ ᱫᱚ ᱵᱟᱵᱚᱱ ᱫᱚᱦᱲᱟᱭ ᱞᱟᱹᱜᱤᱫ᱾ ᱦᱳᱯ ᱯᱷᱚᱨ ᱪᱮᱱᱮᱞ ᱦᱚᱛᱮᱛᱮ ᱚᱱᱟ ᱥᱚᱱᱚᱛ ᱥᱟᱱᱛᱟᱞ ᱥᱚᱢᱟᱡᱽ ᱨᱮᱭᱟᱜ ᱟᱵᱚ ᱫᱚ ᱦᱳᱯ ᱵᱟᱵᱚᱱ ᱮᱢ ᱦᱚᱪᱚᱜ ᱠᱟᱱᱟ᱾ ᱛᱚᱵᱮ ᱪᱮᱫ ᱞᱮᱠᱟᱱ ᱥᱚᱱᱚᱛ ᱥᱟᱱᱛᱟᱞ ᱥᱚᱢᱟᱡᱽ ᱨᱮᱭᱟᱜ ᱟᱵᱚ ᱫᱚᱵᱚᱱ ᱦᱩᱫᱤᱥᱮᱫ ᱠᱟᱱᱟ? ᱫᱮᱞᱟ ᱵᱚᱱ ᱛᱤᱦᱤᱧ ᱵᱟᱭᱵᱮᱞ ᱠᱷᱚᱱ ᱱᱚᱣᱟ ᱠᱚ ᱡᱤᱱᱤᱥ ᱵᱚᱱ ᱧᱮᱞᱟ᱾ ᱯᱟᱹᱦᱤᱞ ᱡᱚᱦᱚᱱ, ᱯᱟᱹᱦᱤᱞᱟᱜ ᱦᱟᱹᱴᱤᱧ, ᱡᱩᱫᱤ 7ᱟᱜ ᱠᱟᱹᱞᱤ ᱨᱮ ᱟᱵᱚ ᱵᱚᱱ ᱧᱮᱞ ᱞᱮᱠᱷᱟᱱ, ᱚᱸᱰᱮ ᱵᱚᱱ ᱧᱮᱞ ᱮᱫᱟ ᱡᱮ ᱡᱤᱥᱩ ᱨᱮᱭᱟᱜ ᱢᱟᱭᱟᱢ ᱫᱚ ᱡᱚᱛᱚ ᱠᱟᱹᱭ ᱠᱷᱚᱱᱮ ᱥᱟᱯᱷᱟᱭᱮᱫ ᱵᱚᱱᱟ᱾ ᱡᱤᱥᱩ ᱨᱮᱭᱟᱜ ᱢᱟᱭᱟᱢ ᱫᱚ ᱡᱚᱛᱚ ᱠᱟᱹᱭ ᱠᱷᱚᱱᱮ ᱥᱟᱯᱷᱟᱭᱮᱫ ᱵᱚᱱᱟ, ᱥᱮᱵᱚᱱ ᱢᱮᱱ ᱠᱮᱭᱟ, ᱡᱚᱛᱚ ᱠᱟᱹᱭ ᱠᱷᱚᱱᱮ ᱥᱚᱱᱚᱛᱮᱫ ᱵᱚᱱ ᱠᱟᱱᱟ᱾ ᱛᱚᱵᱮ ᱯᱨᱚᱵᱷᱩ ᱡᱤᱥᱩ ᱢᱟᱹᱥᱤᱭᱟᱜ ᱢᱟᱭᱟᱢ ᱛᱮ ᱟᱵᱚ ᱦᱚᱲ ᱦᱚᱯᱚᱱ ᱠᱚ ᱪᱮᱫ ᱞᱮᱠᱟ ᱵᱚᱱ ᱥᱚᱱᱚᱛ ᱠᱚᱜᱼᱟ? ᱯᱟᱹᱦᱤᱞ ᱡᱚᱦᱚᱱ, ᱯᱟᱹᱦᱤᱞᱟᱜ ᱦᱟᱹᱴᱤᱧ, 9ᱟᱜ ᱠᱟᱹᱞᱤ ᱨᱮ ᱱᱚᱰᱮ ᱮ ᱢᱮᱱ ᱮᱫᱟ, ᱟᱵᱚᱣᱟᱜ ᱠᱟᱹᱭ ᱠᱚᱵᱚᱱ ᱟᱸᱜᱚᱪ ᱞᱮᱠᱷᱟᱱ, ᱮᱸᱰᱮᱠᱷᱟᱱ ᱩᱱᱤ ᱫᱚ ᱯᱟᱹᱛᱭᱟᱹᱨ ᱟᱨᱮ ᱫᱷᱚᱨᱚᱢ ᱜᱮᱛᱮ ᱠᱟᱹᱭ ᱠᱚᱭ ᱤᱠᱟᱹᱭ ᱛᱟᱵᱚᱱᱟ ᱟᱨ ᱥᱟᱱᱟᱢ ᱵᱮᱫᱷᱚᱨᱚᱢ ᱠᱷᱚᱱᱮ ᱥᱟᱯᱷᱟ ᱵᱚᱱᱟ᱾ ᱡᱩᱫᱤ ᱟᱵᱚ ᱯᱨᱚᱵᱷᱩ ᱡᱤᱥᱩ ᱢᱟᱹᱥᱤᱭᱟᱜ ᱢᱟᱭᱟᱢ ᱛᱮ ᱡᱩᱫᱤ ᱥᱚᱱᱚᱛᱚᱜ ᱥᱟᱱᱟᱭᱮᱫ ᱵᱚᱱ ᱠᱷᱟᱱ, ᱥᱟᱯᱷᱟᱜ ᱥᱟᱱᱟᱭᱮᱫ ᱵᱚᱱ ᱠᱷᱟᱱ, ᱥᱮ ᱟᱵᱚ ᱦᱚᱲ ᱡᱟᱹᱛ ᱠᱚ ᱡᱩᱫᱤ ᱢᱤᱫᱴᱮᱱ ᱥᱚᱱᱚᱛ ᱥᱚᱢᱟᱡᱽ ᱵᱮᱱᱟᱣ ᱥᱟᱱᱟᱭᱮᱫ ᱵᱚᱱ ᱠᱷᱟᱱ, ᱛᱚᱵᱮ ᱯᱨᱚᱵᱷᱩ ᱡᱤᱥᱩ ᱢᱟᱹᱥᱤᱭᱟᱜ ᱢᱟᱭᱟᱢ ᱛᱮ ᱥᱚᱱᱚᱛᱚᱜ ᱦᱩᱭᱩᱜ ᱛᱟᱵᱚᱱᱟ᱾ ᱟᱨ ᱪᱤᱠᱟᱛᱮ ᱯᱨᱚᱵᱷᱩ ᱡᱤᱥᱩ ᱢᱟᱹᱥᱤᱭᱟᱜ ᱢᱟᱭᱟᱢ ᱛᱮ ᱟᱵᱚ ᱫᱚᱵᱚᱱ ᱥᱚᱱᱚᱛ ᱦᱚᱪᱚ ᱠᱚᱜᱼᱟ? ᱛᱤᱱᱨᱮ ᱟᱵᱚᱣᱟᱜ ᱠᱟᱹᱭ ᱠᱚ ᱟᱵᱚ ᱫᱚᱵᱚᱱ ᱟᱸᱜᱚᱪᱟ? ᱛᱤᱱᱨᱮ ᱟᱵᱚᱣᱟᱜ ᱠᱟᱹᱭ ᱠᱚ ᱤᱠᱟᱹᱜ ᱛᱟᱵᱚᱱᱟ, ᱟᱨ ᱛᱤᱱᱨᱮ ᱟᱵᱚ ᱫᱚ ᱡᱚᱛᱚ ᱵᱮᱫᱷᱚᱨᱚᱢ ᱠᱷᱚᱱ ᱵᱚᱱ ᱥᱟᱯᱷᱟ ᱦᱚᱪᱚᱜᱼᱟ ᱯᱨᱚᱵᱷᱩ ᱡᱤᱥᱩ ᱢᱟᱹᱥᱤᱭᱟᱜ ᱢᱟᱭᱟᱢ ᱛᱮ, ᱛᱚᱵᱮ ᱟᱹᱱᱤᱡ ᱜᱮ ᱟᱵᱚ ᱫᱚ ᱢᱤᱫᱴᱮᱱ ᱥᱚᱱᱚᱛ ᱡᱤᱭᱚᱱ ᱵᱚᱱ ᱧᱟᱢ ᱫᱟᱲᱮᱭᱟᱜᱼᱟ᱾ ᱛᱚᱵᱮ ᱟᱹᱱᱤᱡ ᱜᱮ ᱟᱵᱚ ᱫᱚ ᱢᱤᱫᱴᱮᱱ ᱥᱚᱱᱚᱛ ᱥᱚᱢᱟᱡᱽ ᱵᱚᱱ ᱧᱮᱞ ᱫᱟᱲᱮᱭᱟᱜᱼᱟ᱾ ᱛᱚᱵᱮ ᱱᱚᱣᱟ ᱢᱤᱫᱴᱮᱱ ᱠᱚᱥᱪᱮᱱ ᱨᱟᱠᱟᱵ ᱠᱚᱜᱼᱟ ᱡᱮ ᱪᱟᱞᱟᱣ ᱯᱟᱨᱚᱢ ᱟᱠᱟᱱ ᱫᱤᱱ ᱠᱷᱚᱱ ᱟᱵᱚ ᱦᱚᱲ ᱡᱟᱹᱛ ᱠᱚ ᱦᱩᱭ ᱫᱟᱲᱮᱭᱟᱜᱼᱟ ᱥᱮ ᱤᱥᱚᱨ ᱵᱤᱨᱩᱫᱷ ᱨᱮ ᱦᱩᱭ ᱫᱟᱲᱮᱭᱟᱜ ᱫᱚ ᱵᱟᱝ, ᱟᱭᱢᱟ ᱨᱚᱠᱚᱢᱟᱜ ᱵᱚᱱ ᱠᱟᱹᱭ ᱟᱠᱟᱫᱟ, ᱟᱭᱢᱟ ᱨᱚᱠᱚᱢ ᱵᱟᱹᱲᱤᱡ ᱠᱟᱹᱢᱤ ᱵᱚᱱ ᱠᱟᱹᱢᱤ ᱟᱹᱜᱩ ᱟᱠᱟᱫᱟ, ᱟᱨ ᱚᱠᱟᱴᱟᱜ ᱛᱮ ᱤᱥᱚᱨ ᱵᱟᱵᱟ ᱵᱚᱱ ᱮᱫᱨᱮ ᱦᱚᱪᱚ ᱟᱠᱟᱫᱮᱭᱟ᱾ ᱦᱩᱭ ᱫᱟᱲᱮᱭᱟᱜᱼᱟ ᱚᱱᱟ ᱨᱮᱭᱟᱜ ᱠᱩᱲᱟᱹᱭ ᱟᱵᱚ ᱠᱚᱣᱟᱜ ᱡᱤᱭᱚᱱ ᱨᱮ ᱱᱤᱛ ᱵᱚᱱ ᱧᱮᱞᱮᱫ ᱠᱟᱱᱟ᱾ ᱪᱮᱫ ᱯᱨᱚᱵᱷᱩ ᱡᱤᱥᱩ ᱢᱟᱹᱥᱤᱭᱟᱜ ᱢᱟᱭᱟᱢ ᱫᱚ ᱟᱵᱚᱨᱮᱱ ᱟᱹᱜᱤᱞ ᱦᱟᱯᱲᱟᱢ ᱠᱚ ᱠᱷᱚᱱ ᱪᱟᱞᱟᱣ ᱦᱮᱡ ᱟᱠᱟᱱ ᱚᱱᱟ ᱢᱟᱭᱟᱢ ᱠᱷᱚᱱ ᱦᱚᱸᱭ ᱥᱟᱯᱷᱟ ᱵᱚᱱᱟ? ᱩᱱᱠᱩ ᱚᱠᱟᱴᱟᱜ ᱤᱥᱚᱨ ᱵᱤᱨᱩᱫᱷ ᱨᱮᱠᱚ ᱠᱟᱹᱢᱤ ᱟᱹᱜᱩ ᱟᱠᱟᱫ, ᱪᱮᱫ ᱚᱱᱟ ᱠᱚ ᱠᱷᱚᱱ ᱦᱚᱸ ᱯᱨᱚᱵᱷᱩ ᱡᱤᱥᱩ ᱢᱟᱹᱥᱤᱭᱟᱜ ᱢᱟᱭᱟᱢ ᱫᱚ ᱟᱵᱚ ᱮ ᱥᱟᱯᱷᱟ ᱫᱟᱲᱮᱭᱟᱵᱚᱱᱟ? ᱫᱮᱞᱟ ᱵᱚᱱ ᱥᱚᱥᱛᱚᱨ ᱨᱮᱭᱟᱜ ᱠᱟᱛᱷᱟ, ᱯᱟᱹᱦᱤᱞ ᱯᱟᱛᱨᱟᱥ ᱯᱟᱹᱦᱤᱞᱟ ᱦᱟᱹᱴᱤᱧ 18 ᱟᱨ 19ᱟᱜ ᱠᱟᱹᱞᱤ ᱵᱚᱱ ᱯᱟᱲᱦᱟᱣ ᱢᱟ᱾ ᱦᱟᱯᱲᱟᱢ ᱠᱚ ᱠᱷᱚᱱ ᱪᱟᱞ ᱟᱹᱜᱩᱣᱟᱜ ᱯᱮ, ᱟᱹᱣᱲᱤᱭᱟᱜ ᱪᱟᱞ ᱪᱚᱞᱚᱱ ᱠᱷᱚᱱ ᱢᱟᱨᱟᱜ ᱛᱤᱥ ᱛᱮ ᱢᱮᱛᱟᱜ ᱢᱮ, ᱨᱩᱯᱟᱹ ᱥᱮ ᱥᱚᱱᱟ ᱛᱮᱫᱚ ᱵᱟᱯᱮ ᱠᱤᱨᱤᱧ ᱪᱷᱟᱰᱟᱣ ᱟᱠᱟᱱᱟ, ᱢᱮᱱᱠᱷᱟᱱ ᱟᱹᱰᱤ ᱫᱟᱢᱟᱱᱟᱜ ᱢᱟᱭᱟᱢ ᱛᱮ ᱢᱤᱫᱴᱮᱱ ᱱᱤᱯᱷᱩᱴ ᱟᱨ ᱵᱮᱫᱟᱜᱽ ᱵᱷᱮᱰᱟ ᱦᱚᱯᱚᱱ ᱨᱮᱭᱟᱜ ᱞᱮᱠᱟᱱᱟᱜ ᱛᱮ ᱢᱮᱛᱟᱜ ᱢᱮ, ᱢᱟᱹᱥᱤᱭᱟᱜ ᱛᱮᱜᱮ᱾ ᱟᱵᱚᱨᱮᱱ ᱦᱟᱯᱲᱟᱢ ᱠᱚ ᱠᱷᱚᱱ ᱚᱠᱟᱴᱟᱜ ᱟᱹᱣᱲᱤᱭᱟᱜ ᱪᱟᱞ ᱪᱚᱞᱚᱱ, ᱤᱥᱥᱚᱨ ᱵᱤᱨᱩᱫᱷ ᱨᱮ ᱪᱚᱞᱚᱱ ᱵᱚᱱ ᱟᱸᱡᱚᱢ ᱠᱮᱫᱟ, ᱦᱟᱺᱰᱤ ᱧᱩ ᱵᱚᱞᱚᱜ, ᱞᱚᱴ ᱜᱷᱩᱴᱤ, ᱟᱨ ᱮᱢᱟᱱ ᱛᱮ ᱟᱹᱰᱤ ᱟᱭᱢᱟ ᱠᱟᱹᱢᱤ ᱠᱚ ᱢᱮᱱᱟᱜᱼᱟ ᱟᱵᱚᱣᱟᱜ ᱥᱚᱢᱟᱡᱽ ᱨᱮ᱾ ᱚᱱᱟ ᱫᱚ ᱟᱹᱣᱲᱤᱭᱟᱜ ᱠᱟᱱᱟ᱾ ᱚᱱᱟ ᱦᱚᱛᱮ ᱛᱮ ᱡᱟᱦᱟᱱ ᱯᱚᱨᱦᱚ ᱫᱚ ᱱᱤᱛ ᱫᱷᱟᱹᱵᱤᱡ ᱟᱵᱚᱣᱟᱜ ᱥᱚᱢᱟᱡᱽ ᱨᱮᱱ ᱦᱚᱲ ᱫᱚ ᱵᱟᱠᱚ ᱧᱟᱢ ᱟᱠᱟᱫᱟ᱾ ᱢᱮᱱᱠᱷᱟᱱ ᱚᱱᱟ ᱦᱚᱛᱮ ᱛᱮ ᱟᱹᱰᱤ ᱮᱢᱟᱱ ᱨᱚᱠᱚᱢ ᱠᱷᱚᱛᱤ ᱥᱮ ᱦᱟᱹᱱᱤ ᱠᱚᱫᱚ, ᱞᱚᱥ ᱠᱚᱫᱚ ᱟᱵᱚ ᱦᱩᱭ ᱟᱠᱟᱣᱟᱫ ᱵᱚᱱᱟ᱾ ᱛᱚᱵᱮ ᱪᱮᱫ ᱚᱱᱟ ᱠᱚ ᱠᱷᱚᱱ ᱦᱚᱸ ᱟᱵᱚ ᱫᱚ ᱵᱚᱱ ᱥᱚᱱᱚᱛ ᱫᱟᱲᱮᱭᱟᱜᱼᱟ? ᱤᱥᱥᱚᱨᱟᱜ ᱠᱟᱛᱷᱟ ᱱᱚᱰᱮ ᱮ ᱢᱮᱱ ᱮᱫᱟ, ᱦᱮᱸ, ᱚᱱᱟ ᱠᱚ ᱠᱷᱚᱱ ᱟᱵᱚ ᱫᱚᱵᱚᱱ ᱥᱚᱱᱚᱛ ᱫᱟᱲᱮᱭᱟᱜᱼᱟ᱾ ᱟᱹᱣᱲᱤᱭᱟᱜ ᱪᱟᱞ ᱪᱚᱞᱚᱱ ᱠᱚ ᱠᱷᱚᱱ, ᱚᱠᱟᱴᱟᱜ ᱦᱟᱯᱲᱟᱢ ᱠᱚ ᱠᱷᱚᱱ ᱪᱟᱞᱟᱣ ᱦᱮᱡ ᱟᱠᱟᱱ ᱯᱨᱚᱵᱷᱩ ᱡᱤᱥᱩ ᱢᱟᱹᱥᱤᱭᱟᱜ ᱟᱹᱰᱤ ᱫᱟᱢᱟᱱᱟᱜ ᱢᱟᱭᱟᱢ᱾ ᱟᱨ ᱯᱨᱚᱵᱷᱩ ᱡᱤᱥᱩ ᱢᱟᱹᱥᱤᱭᱟᱜ ᱫᱟᱢᱟᱱᱟᱜ ᱢᱟᱭᱟᱢ ᱫᱚ ᱪᱮᱫ ᱞᱮᱠᱟᱱ ᱫᱟᱢᱟᱱᱟᱜ ᱢᱟᱭᱟᱢ ᱠᱟᱱᱟ? ᱱᱤᱯᱷᱩᱴ ᱟᱨ ᱵᱮᱫᱟᱜᱽ ᱢᱟᱭᱟᱢ ᱜᱮ᱾ ᱱᱤᱯᱷᱩᱴ ᱟᱨ ᱵᱮᱫᱟᱜᱽ ᱢᱟᱭᱟᱢ ᱛᱮ ᱮᱱᱛᱮ ᱯᱨᱚᱵᱷᱩ ᱭᱤᱥᱩ ᱢᱟᱹᱥᱤ ᱫᱚ ᱟᱵᱚ ᱠᱟᱹᱭ ᱢᱟᱱᱣᱟ ᱠᱚᱭ ᱠᱤᱨᱤᱧ ᱪᱷᱟᱰᱟᱣ ᱟᱠᱟᱫ ᱵᱚᱱᱟ᱾ ᱠᱤᱨᱤᱧ ᱪᱷᱟᱰᱟᱣ ᱨᱮᱭᱟᱜ ᱢᱚᱛᱞᱚᱵ ᱫᱚ ᱪᱮᱫ ᱵᱚᱱ ᱵᱩᱡᱷᱟᱹᱣ ᱮᱫᱟ? ᱢᱤᱫᱴᱮᱱ ᱠᱟᱹᱭ ᱦᱚᱲᱟᱜ ᱠᱩᱲᱟᱹᱭ ᱫᱚ ᱜᱚᱡᱚᱜ ᱠᱟᱱᱟ᱾ ᱟᱵᱚ ᱫᱚ ᱜᱚᱡᱚᱜ ᱨᱮᱭᱟᱜ ᱟᱹᱫᱷᱤᱱ ᱨᱮ ᱟᱵᱚ ᱫᱚ ᱡᱤᱭᱚᱱ ᱛᱟᱦᱮᱸ ᱠᱟᱱ ᱛᱟᱵᱚᱱᱟ᱾ ᱢᱮᱱᱠᱷᱟᱱ ᱯᱨᱚᱵᱷᱩ ᱡᱤᱥᱩ ᱢᱟᱹᱥᱤ ᱟᱡ ᱛᱮᱫ ᱜᱮ ᱠᱨᱩᱥ ᱪᱮᱛᱟᱱ ᱨᱮ ᱜᱚᱡ ᱮᱱᱟ, ᱟᱭᱟᱜ ᱥᱚᱱᱚᱛ ᱢᱟᱭᱟᱢᱮ ᱡᱚᱨᱚ ᱠᱮᱫᱟ ᱟᱨ ᱚᱱᱟ ᱥᱚᱱᱚᱛ ᱢᱟᱭᱟᱢ ᱛᱮ ᱩᱱᱤ ᱫᱚᱭ ᱠᱤᱨᱤᱧ ᱪᱷᱟᱰᱟᱣ ᱟᱠᱟᱫ ᱵᱚᱱᱟ᱾ ᱚᱱᱟ ᱱᱤᱯᱷᱩᱴ ᱟᱨ ᱵᱮᱫᱟᱜᱽ ᱢᱟᱭᱟᱢ ᱛᱮ ᱟᱵᱚ ᱫᱚᱭ ᱠᱤᱨᱤᱧ ᱪᱷᱟᱰᱟᱣ ᱟᱠᱟᱫ ᱵᱚᱱᱟ᱾ ᱟᱨ ᱚᱱᱟ ᱱᱤᱯᱷᱩᱴ ᱟᱨ ᱵᱮᱫᱟᱜᱽ ᱢᱟᱭᱟᱢ ᱛᱮᱜᱮ ᱢᱤᱫᱴᱮᱱ ᱢᱟᱱᱣᱟ ᱫᱚ, ᱚᱱᱟ ᱢᱟᱭᱟᱢ ᱛᱮᱜᱮ ᱢᱤᱫᱴᱮᱱ ᱥᱚᱢᱟᱡᱽ ᱫᱚ ᱥᱚᱱᱚᱛ ᱥᱚᱢᱟᱡᱽᱮ ᱦᱩᱭ ᱫᱟᱲᱮᱭᱟᱜᱼᱟ᱾ ᱦᱚᱸᱜᱼᱚ ᱱᱚᱝᱠᱟᱱᱟᱜ ᱥᱚᱱᱚᱛ ᱥᱚᱢᱟᱡᱽ ᱨᱮ ᱟᱵᱚ ᱫᱚ ᱠᱚᱞᱯᱚᱱᱟ ᱢᱮᱱᱟᱜ ᱛᱟᱵᱚᱱᱟ᱾ ᱚᱠᱟᱴᱟᱜ ᱥᱚᱱᱚᱛ ᱥᱚᱢᱟᱡᱽ ᱫᱚ ᱯᱨᱚᱵᱷᱩ ᱡᱤᱥᱩ ᱢᱟᱹᱥᱤᱭᱟᱜ ᱫᱟᱢᱟᱱᱟ ᱱᱤᱯᱷᱩᱴ ᱟᱨ ᱵᱮᱫᱟᱜᱽ ᱢᱟᱭᱟᱢ ᱛᱮ ᱠᱤᱨᱤᱧ ᱪᱷᱟᱰᱟᱣ ᱟᱠᱟᱱ, ᱥᱟᱯᱷᱟᱣ ᱟᱠᱟᱱ, ᱚᱱᱠᱟᱱᱟᱜ ᱥᱚᱱᱚᱛ ᱥᱟᱱᱛᱟᱞ ᱥᱚᱢᱟᱡᱽ ᱵᱟᱵᱚᱫ ᱛᱮ ᱟᱵᱚ ᱫᱚᱵᱚᱱ ᱜᱟᱞᱢᱟᱨᱟᱣ ᱠᱟᱱᱟ᱾ ᱟᱨ ᱡᱩᱫᱤ ᱯᱟᱹᱦᱤᱞ ᱯᱟᱛᱨᱟᱥ ᱯᱟᱹᱦᱤᱞᱟ ᱦᱟᱹᱴᱤᱧ 15 ᱟᱨ 16 ᱨᱮᱵᱚᱱ ᱧᱮᱞ ᱞᱮᱠᱷᱟᱱ, ᱦᱚᱦᱚ ᱟᱠᱟᱣᱟᱫ ᱯᱮᱭᱤᱡ ᱮ ᱥᱚᱱᱚᱛ ᱠᱟᱱ ᱞᱮᱠᱟ ᱟᱯᱮ ᱦᱚᱸ ᱡᱚᱛᱚ ᱪᱟᱞ ᱪᱚᱞᱚᱱ ᱨᱮ ᱥᱚᱱᱚᱛ ᱦᱩᱭᱩᱜ ᱯᱮ᱾ ᱮᱱᱛᱮ ᱚᱞ ᱟᱠᱟᱱᱟ, ᱥᱚᱱᱚᱛ ᱦᱩᱭᱩᱜ ᱯᱮ, ᱮᱱᱛᱮ ᱤᱧ ᱜᱤᱧ ᱥᱚᱱᱚᱛ ᱜᱮᱭᱟ᱾ ᱟᱵᱚ ᱛᱤᱱᱟᱹᱜ ᱯᱨᱚᱵᱷᱩ ᱡᱤᱥᱩ ᱢᱟᱹᱥᱤ ᱵᱚᱱ ᱯᱟᱸᱡᱟᱭᱮᱫᱮ ᱠᱟᱱ, ᱛᱤᱱᱟᱹᱜ ᱤᱥᱥᱚᱨ ᱛᱟᱭᱚᱢ ᱛᱮ ᱟᱵᱚ ᱵᱚᱱ ᱪᱟᱞᱟᱜ ᱠᱟᱱ, ᱟᱵᱚᱣᱟᱜ ᱦᱚᱦᱚ ᱠᱟᱱ ᱜᱮᱭᱟ ᱱᱚᱣᱟ, ᱡᱮᱢᱚᱱ ᱡᱚᱛᱚ ᱪᱟᱞ ᱪᱚᱞᱚᱱ ᱨᱮ ᱟᱵᱚ ᱫᱚᱵᱚᱱ ᱥᱚᱱᱚᱛ ᱚᱪᱚᱜ, ᱡᱮᱢᱚᱱ ᱡᱚᱛᱚ ᱪᱟᱞ ᱪᱚᱞᱚᱱ ᱨᱮ ᱟᱵᱚ ᱫᱚᱵᱚ ᱥᱚᱱᱚᱛ ᱵᱚᱱ ᱦᱩᱭᱩᱜ, ᱟᱵᱚᱣᱟᱜ ᱡᱚᱢ ᱧᱩ ᱥᱚᱱᱚᱛ ᱛᱟᱦᱮᱱ ᱛᱟᱵᱚᱱ, ᱟᱵᱚᱣᱟᱜ ᱠᱟᱹᱢᱤ ᱠᱟᱹᱥᱱᱤ ᱥᱚᱱᱚᱛ ᱛᱟᱦᱮᱱ ᱛᱟᱵᱚᱱ, ᱟᱨ ᱟᱵᱚᱣᱟᱜ ᱛᱟᱦᱮᱱ ᱛᱟᱯᱟᱦᱮᱱ, ᱟᱵᱚᱣᱟᱜ ᱨᱤᱞᱮᱥᱚᱱᱥᱤᱯ ᱡᱮᱢᱚᱱ ᱥᱚᱱᱚᱛ ᱛᱟᱦᱮᱱ ᱛᱟᱵᱚᱱ᱾ ᱟᱨ ᱛᱤᱱ ᱫᱷᱟᱹᱵᱤᱡ ᱱᱚᱣᱟ ᱠᱚ ᱵᱟᱝ ᱥᱚᱱᱚᱛᱚᱜ ᱛᱟᱵᱚᱱᱟ, ᱯᱨᱚᱵᱷᱩ ᱡᱤᱥᱩ ᱢᱟᱹᱥᱤᱭᱟᱜ ᱱᱤᱯᱷᱩᱴ ᱟᱨ ᱵᱮᱫᱟᱜᱽ ᱢᱟᱭᱟᱢ ᱛᱮ, ᱩᱱ ᱫᱷᱟᱹᱵᱤᱡ ᱟᱵᱚ ᱫᱚ ᱥᱚᱱᱚᱛ ᱥᱟᱱᱛᱟᱞ ᱥᱚᱢᱟᱡᱽ ᱨᱮᱭᱟᱜ ᱚᱦᱚ ᱵᱚᱱ ᱠᱚᱞᱯᱚᱱᱟ ᱞᱮᱭᱟ᱾ ᱟᱹᱰᱤ ᱟᱭᱢᱟ ᱦᱚᱲ ᱠᱚᱧ ᱧᱮᱞ ᱠᱟᱜ ᱠᱚᱣᱟ, ᱛᱤᱱᱨᱮ ᱩᱱᱠᱩ ᱫᱚ ᱟᱹᱰᱤ ᱟᱭᱢᱟ ᱨᱚᱠᱚᱢ ᱵᱟᱹᱲᱤᱡᱟᱜ ᱨᱮᱭᱟᱜ ᱟᱫᱚᱛ ᱨᱮᱠᱚ ᱛᱟᱦᱮᱱᱟ᱾ ᱟᱹᱰᱤ ᱟᱭᱢᱟ ᱦᱚᱲ ᱫᱚ ᱦᱟᱺᱰᱤ ᱠᱚ ᱧᱩᱭᱟ, ᱟᱹᱰᱤ ᱟᱭᱢᱟ ᱦᱚᱲ ᱫᱚ ᱛᱷᱟᱢᱟᱠᱩᱨ, ᱪᱩᱴᱤ, ᱥᱤᱜᱟᱨᱮᱴ ᱮᱢᱟᱱ ᱛᱮᱫ ᱠᱚ ᱡᱚᱢ ᱟᱨ ᱠᱚ ᱧᱩᱭᱟ᱾ ᱟᱨ ᱩᱱᱠᱩ ᱫᱚᱠᱚ ᱢᱮᱱᱟ, "ᱦᱮᱸ, ᱛᱤᱦᱤᱧ ᱠᱷᱚᱱᱤᱧ ᱵᱟᱹᱜᱤ ᱠᱮᱫᱟ, ᱛᱤᱦᱤᱧ ᱠᱷᱚᱱᱤᱧ ᱵᱟᱹᱜᱤᱭᱟ", ᱞᱩᱛᱩᱨ ᱨᱮ ᱥᱟᱵᱚᱜᱼᱟ, ᱟᱨ ᱪᱮᱫ ᱠᱚ ᱦᱚᱲᱢᱚ ᱨᱮᱭᱟᱜ ᱦᱟᱹᱴᱤᱧ ᱠᱚ ᱥᱟᱵᱚᱜᱼᱟ, ᱟᱨ ᱢᱮᱱᱟ, "ᱵᱟᱹᱧ ᱧᱩᱭᱟ ᱥᱮ ᱵᱟᱹᱧ ᱡᱚᱢᱟ᱾" ᱢᱮᱱᱠᱷᱟᱱ ᱛᱷᱚᱲᱟ ᱫᱤᱱ ᱵᱟᱫ ᱟᱨᱦᱚᱸ ᱩᱱᱤ ᱫᱚ ᱚᱱᱟᱭ ᱮᱦᱚᱵ ᱮᱱ ᱜᱮ᱾ ᱵᱚᱭᱦᱟ ᱢᱤᱥᱨᱟ ᱠᱚ, ᱟᱵᱚ ᱟᱯᱱᱟᱨᱟᱜ ᱫᱟᱲᱮ ᱨᱮ ᱟᱹᱰᱤ ᱛᱮᱫ ᱵᱚᱱ ᱱᱤᱡᱚᱨ ᱜᱮᱭᱟ᱾ ᱮᱱᱛᱮᱫ ᱟᱵᱚ ᱫᱚ ᱢᱤᱫᱴᱮᱱ ᱥᱤᱨᱡᱚᱱ ᱢᱟᱱᱣᱟ ᱠᱟᱱᱟ ᱵᱚᱱ᱾ ᱟᱨ ᱥᱤᱨᱡᱚᱱ ᱢᱟᱱᱣᱟ ᱫᱚ ᱢᱤᱫᱴᱮᱱ ᱠᱮᱯᱟᱥᱤᱴᱤ ᱢᱮᱱᱟᱜ ᱛᱟᱭᱟ ᱡᱚᱛᱚᱣᱟᱜ ᱨᱮ ᱞᱟᱹᱜᱤᱫ᱾ ᱟᱵᱚᱣᱟᱜ ᱵᱩᱡᱽ ᱨᱮ ᱟᱵᱚ ᱫᱚᱵᱚᱱ ᱞᱤᱢᱤᱴᱮᱰ ᱜᱮᱭᱟ, ᱟᱵᱚᱣᱟᱜ ᱫᱟᱲᱮ ᱨᱮ ᱟᱵᱚ ᱫᱚᱵᱚᱱ ᱞᱤᱢᱤᱴᱮᱰ ᱜᱮᱭᱟ, ᱟᱨ ᱫᱷᱟᱹᱨᱛᱤ ᱨᱮ ᱡᱟᱦᱟᱱᱟᱜ ᱜᱮ ᱟᱢ ᱫᱚᱢ ᱢᱮᱱ, ᱡᱚᱛᱚᱣᱟᱜ ᱨᱮ ᱟᱵᱚ ᱫᱚᱵᱚᱱ ᱜᱮᱭᱟ᱾ ᱮᱱᱛᱮᱫ ᱟᱵᱚ ᱫᱚ ᱢᱤᱫᱴᱮᱱ ᱚᱱᱠᱟ ᱜᱮᱵᱚᱱ ᱥᱤᱨᱡᱟᱹᱣ ᱦᱚᱪᱚ ᱟᱠᱟᱱᱟ, ᱟᱨ ᱟᱵᱚᱣᱟᱜ ᱫᱟᱲᱮ ᱛᱮ ᱛᱟᱠ ᱛᱟᱠ ᱨᱮ ᱟᱹᱰᱤ ᱵᱟᱨ ᱡᱤᱱᱤᱥ ᱫᱚ ᱵᱟᱵᱚᱱ ᱫᱟᱲᱮᱭᱟᱜᱼᱟ᱾ ᱥᱤᱵᱩ ᱥᱚᱨᱮᱱ ᱟᱨ ᱩᱱᱤ ᱨᱮᱱ ᱜᱟᱛᱮ ᱠᱚ ᱠᱩᱨᱩᱢᱩᱴᱩ ᱠᱮᱫᱟ ᱡᱮᱢᱚᱱ ᱥᱚᱱᱚᱛ ᱥᱟᱱᱛᱟᱞ ᱥᱚᱢᱟᱡᱽ ᱠᱚ ᱵᱟᱸᱫᱷᱟᱣ, ᱢᱮᱱᱠᱷᱟᱱ ᱩᱱᱠᱩ ᱫᱚ ᱵᱟᱠᱚ ᱫᱟᱲᱮᱭᱟᱫᱟ᱾ ᱩᱱᱠᱩ ᱫᱚ ᱢᱤᱫᱴᱮᱱ ᱡᱷᱟᱲᱠᱷᱚᱸᱰ ᱟᱞᱟᱜᱽ ᱨᱟᱡᱽ ᱠᱚ ᱧᱟᱢ ᱠᱮᱫᱟ᱾ ᱟᱨ ᱡᱟᱹᱨᱩᱲ ᱛᱤᱦᱤᱧ ᱫᱚ ᱢᱤᱫᱴᱮᱱ ᱡᱷᱟᱲᱠᱷᱚᱸᱰ ᱟᱹᱫᱤᱵᱟᱹᱥᱤᱭᱟᱜ ᱨᱟᱡᱽ ᱞᱮᱠᱟᱛᱮ ᱫᱷᱟᱹᱨᱛᱤ ᱨᱮ ᱧᱩᱢᱚᱜ ᱠᱟᱱᱟ᱾ ᱢᱮᱱᱠᱷᱟᱱ ᱚᱠᱟᱴᱟᱜ ᱦᱩᱫᱤᱥ ᱠᱟᱛᱮ ᱩᱱᱠᱩ ᱢᱤᱫᱴᱮᱱ ᱥᱚᱱᱚᱛ ᱥᱟᱱᱛᱟᱞ ᱥᱚᱢᱟᱡᱽ ᱢᱮᱱ ᱠᱟᱛᱮ ᱚᱠᱚᱭ ᱠᱚ ᱠᱩᱨᱩᱢᱩᱴᱩ ᱠᱮᱫ, ᱩᱱᱠᱩᱣᱟᱜ ᱠᱩᱨᱩᱢᱩᱴᱩ ᱨᱮ ᱛᱤᱦᱤᱧ ᱦᱚᱸ ᱩᱱᱠᱩ ᱫᱚᱠᱚ ᱟᱥᱚᱯᱷᱚᱞ ᱜᱮᱭᱟ᱾ ᱟᱨ ᱛᱤᱦᱤᱧ ᱦᱚᱸ ᱦᱚᱲ ᱠᱚ ᱛᱟᱞᱟᱨᱮ ᱢᱤᱫᱴᱮᱱ ᱟᱹᱰᱤ ᱟᱭᱢᱟ ᱨᱚᱠᱚᱢ ᱵᱟᱹᱲᱤᱡᱟᱜ ᱫᱚ ᱧᱮᱞᱚᱜ ᱠᱟᱱᱟ, ᱡᱮᱭᱥᱮ ᱠᱤ ᱦᱟᱺᱰᱤ ᱧᱩ ᱵᱚᱞᱚ, ᱚᱱᱟ ᱫᱚ ᱧᱟᱢᱚᱜ ᱠᱟᱱᱟ᱾ ᱛᱤᱱᱨᱮ ᱨᱟᱡᱽᱠᱤᱥᱳᱨ ᱟᱡ ᱵᱟᱵᱟ ᱡᱤᱣᱮᱫ ᱮ ᱛᱟᱦᱮᱸ ᱠᱟᱱᱟ, ᱩᱱᱤ ᱴᱷᱮᱱ ᱠᱷᱚᱱ ᱟᱹᱰᱤ ᱟᱭᱢᱟ ᱨᱚᱠᱚᱢ ᱪᱟᱞᱟᱣᱮᱱ ᱫᱤᱱ ᱠᱚᱨᱮᱱᱟᱜ ᱥᱤᱵᱩ ᱥᱚᱨᱮᱱ ᱛᱟᱠᱚ ᱪᱮᱫ ᱞᱮᱠᱟ ᱟᱱᱫᱳᱞᱚᱱ ᱠᱚ ᱪᱟᱞᱟᱣᱮᱫ ᱠᱟᱱ ᱛᱟᱦᱮᱸ ᱠᱟᱱᱟ, ᱚᱱᱟ ᱠᱚ ᱠᱟᱛᱷᱟ ᱩᱱᱤ ᱮ ᱞᱟᱹᱭᱟᱹᱧ ᱠᱟᱱ ᱛᱟᱦᱮᱸ ᱠᱟᱱᱟ᱾ ᱦᱚᱞᱟ ᱢᱟᱦᱱᱫᱮᱨ ᱜᱮ ᱨᱟᱡᱽᱠᱤᱥᱳᱨ, ᱚᱠᱚᱭ ᱡᱟᱢᱛᱟᱲᱟ ᱨᱮᱱ ᱯᱟᱥᱴᱚᱨ ᱠᱟᱱᱟᱭ, ᱨᱮᱵᱷᱟᱨᱮᱱᱰ ᱨᱟᱡᱽᱠᱤᱥᱳᱨ ᱫᱟ, ᱚᱠᱚᱭ ᱥᱟᱶᱛᱮ ᱞᱮ ᱠᱟᱹᱢᱤ ᱠᱟᱱᱟ, ᱩᱱᱤ ᱫᱚ ᱢᱤᱫᱴᱮᱱ ᱚᱞᱚᱜ ᱯᱟᱲᱦᱟᱜ ᱠᱚᱲᱟ ᱠᱟᱱᱟᱭ᱾ ᱡᱮ.ᱵᱤ. ᱠᱚᱞᱮᱡᱽ ᱠᱷᱚᱱ ᱩᱱᱤ ᱫᱚ ᱵᱤᱠᱚᱢ ᱮ ᱯᱟᱲᱦᱟᱣ ᱠᱟᱱᱟ᱾ ᱟᱨ ᱮᱥᱮᱵᱤᱥᱤ ᱠᱷᱚᱱ ᱩᱱᱤ ᱫᱚ ᱮᱢᱰᱤᱵ ᱮ ᱯᱟᱲᱦᱟᱣ ᱠᱟᱱᱟ᱾ ᱢᱤᱫᱴᱮᱱ ᱚᱞᱚᱜ ᱯᱟᱲᱦᱟᱜ ᱠᱚᱲᱟ, ᱩᱱᱤ ᱦᱚᱸ ᱟᱹᱰᱤ ᱢᱚᱸᱡᱽ ᱱᱚᱠᱨᱤᱭ ᱧᱟᱢ ᱠᱮᱭᱟ, ᱢᱮᱱᱠᱷᱟᱱ ᱛᱤᱦᱤᱧ ᱩᱱᱤ ᱫᱚ ᱤᱥᱚᱨᱟᱜ ᱠᱟᱹᱢᱤ ᱨᱮ ᱢᱮᱱᱟᱭᱟ᱾ ᱪᱮᱫᱟᱜ ᱤᱥᱚᱨᱟᱜ ᱠᱟᱹᱢᱤ ᱨᱮ ᱢᱮᱱᱟᱭᱟ? ᱟᱡ ᱵᱟᱵᱟ ᱛᱤᱨᱮ ᱩᱱᱤ ᱫᱚ ᱤᱥᱚᱨᱟᱜ ᱠᱟᱹᱢᱤ ᱞᱟᱹᱜᱤᱫ ᱩᱰᱩᱠ ᱮᱱᱟ, ᱟᱹᱰᱤ ᱠᱩᱥᱤ ᱫᱚ ᱯᱟᱥᱮᱡ ᱵᱟᱭ ᱛᱟᱦᱮᱸ ᱠᱟᱱᱟ᱾ ᱪᱮᱫᱟᱜ? ᱤᱧ ᱫᱚ ᱚᱱᱟ ᱠᱚᱧ ᱟᱴᱠᱟᱨ ᱵᱟᱲᱟ ᱠᱮᱫᱟ᱾ ᱟᱨ ᱮᱱᱛᱮ ᱨᱟᱡᱽᱠᱤᱥᱳᱨ ᱱᱚᱣᱟᱭ ᱵᱟᱲᱟᱭ ᱠᱟᱱ ᱛᱟᱦᱮᱸ ᱠᱟᱱᱟ ᱡᱮ ᱤᱧ ᱵᱟᱵᱟ ᱛᱟᱠᱚ ᱟᱭᱢᱟ ᱨᱚᱠᱚᱢ ᱛᱮᱠᱚ ᱠᱩᱨᱩᱢᱩᱴᱩ ᱠᱮᱫᱟ ᱟᱵᱚᱣᱟᱜ ᱥᱚᱢᱟᱡᱽ ᱨᱮ ᱫᱷᱟᱹᱨᱛᱤ ᱥᱮᱫ ᱞᱮᱠᱟᱛᱮ ᱥᱚᱢᱟᱡᱽ ᱵᱚᱫᱚᱞ ᱞᱟᱹᱜᱤᱫ, ᱢᱮᱱᱠᱷᱟᱱ ᱩᱱᱠᱩ ᱫᱚᱠᱚ ᱯᱷᱮᱞ ᱮᱱᱟ᱾ ᱟᱨ ᱚᱱᱟ ᱤᱭᱟᱹᱛᱮ ᱩᱱᱤ ᱫᱚ ᱱᱚᱣᱟ ᱟᱸᱥ ᱮ ᱧᱟᱢ ᱠᱮᱫᱟ ᱡᱮ ᱯᱨᱚᱵᱷᱩ ᱡᱤᱥᱩ ᱢᱟᱹᱥᱤ ᱨᱮᱜᱮ ᱟᱵᱚᱣᱟᱜ ᱥᱚᱢᱟᱡᱽ ᱫᱚ ᱢᱤᱫᱴᱮᱱ ᱢᱚᱡᱽ ᱥᱚᱢᱟᱡᱽ ᱵᱚᱱ ᱧᱟᱢ ᱠᱮᱭᱟ᱾ ᱟᱫᱚ ᱦᱚᱞᱟ ᱢᱟᱫᱷᱮᱨ ᱩᱱᱤ ᱛᱤᱨᱮ ᱱᱚᱣᱟ ᱵᱟᱵᱚᱛ ᱛᱮ ᱤᱧ ᱠᱩᱞᱤᱭᱮᱫᱮ ᱠᱟᱱ ᱛᱟᱦᱮᱸ ᱠᱟᱱᱟ, ᱩᱱᱤ ᱫᱚ ᱦᱳᱣᱟᱴᱥᱮᱯ ᱨᱮ ᱢᱤᱫᱴᱮᱱ ᱢᱮᱥᱮᱡᱽ ᱮ ᱮᱢᱟᱫᱤᱧᱟ᱾ ᱟᱫᱚ ᱵᱟᱝᱞᱟᱫᱮᱥ ᱨᱮᱱ ᱦᱚᱲ ᱛᱤᱱᱟᱹᱜ ᱯᱮ ᱵᱩᱡᱷᱟᱹᱣᱟ ᱱᱚᱣᱟ ᱦᱤᱱᱫᱤ, ᱚᱠᱟᱴᱟᱜ ᱦᱤᱱᱫᱤ, ᱤᱝᱞᱤᱥ, ᱥᱟᱱᱛᱟᱞᱤ ᱢᱮᱥᱟᱞ, ᱱᱚᱣᱟ ᱢᱤᱫᱴᱮᱱ ᱦᱳᱣᱟᱴᱥᱮᱯ ᱮ ᱠᱩᱞ ᱠᱟᱣᱫᱤᱧᱟ᱾ ᱟᱨ ᱪᱮᱫ ᱞᱮᱠᱟ ᱩᱱᱤ ᱨᱟᱡᱽ ᱠᱤᱥᱳᱨ ᱮ ᱚᱞ ᱞᱮᱫ, ᱚᱱᱟ ᱤᱧ ᱯᱟᱲᱦᱟᱣ ᱟᱸᱡᱚᱢ ᱵᱚᱱᱟ᱾ संतालों को ये समझाना कहीं सरल और आसान है। ᱥᱟᱱᱛᱟᱞ ᱠᱚ ᱱᱚᱣᱟ ᱵᱩᱡᱷᱟᱹᱣ ᱠᱚ ᱟᱞᱜᱟ ᱜᱮᱭᱟ, सरल है कि ᱵᱚᱸᱜᱟ ᱵᱩᱨᱩ ᱫᱚᱠᱚ ᱡᱚᱡᱚᱢ ᱜᱮᱭᱟ ᱥᱮ ᱟᱵᱚᱨᱮᱱ ᱫᱚᱠᱚ ᱵᱟᱝ ᱠᱟᱱᱟ᱾ इसके बनिस्बत कि व्यभिचार और नशापान पाप है। इसके बनिस्बत कि व्यभिचार और नशापान पाप है। मेरा मानना है, ᱨᱟᱡᱽᱠᱤᱥᱳᱨ ᱮ ᱢᱮᱱᱫᱟ, कि व्यभिचार और नशापान संताल समाज का मूल तथा स्थायी पाप है। ᱤᱝᱞᱤᱥ ᱞᱟᱭᱤᱱ ᱮ ᱚᱞ ᱠᱟᱫᱟ, because these are the socially accepted sins which they don't accept as sins. जबकि दूसरे समाज में कम से कम सामाजिक बुराई के तौर पर स्वीकार किया जाता है। इसीलिए जब तक बिब्लिकल होलीनेस, पवित्रता के प्रति जागृति एवं समर्पण नहीं होगा, हमारा समाज वहीं का वहीं रहेगा। हमें इसे जड़ से मिटाना होगा, तभी समाज आगे बढ़ेगा और हमारा दर्शन पूरा होगा। ᱟᱸᱡᱚᱢ ᱠᱮᱫᱟ ᱯᱮ ᱪᱮᱫ ᱮ ᱨᱚᱲ ᱮᱫᱟ? ᱟᱵᱚ ᱦᱚᱲ ᱦᱚᱯᱚᱱ ᱱᱟ, ᱱᱚᱣᱟ ᱫᱚ ᱢᱤᱫᱴᱮᱱ ᱨᱤᱭᱮᱞ ᱥᱛᱷᱤᱛᱤ ᱮ ᱰᱤᱥᱠᱨᱟᱭᱤᱵ ᱮᱫᱟ᱾ ᱟᱯᱮ ᱛᱤᱱᱟᱹᱜ ᱦᱚᱲ ᱥᱚᱢᱟᱡᱽ ᱛᱟᱞᱟ ᱨᱮᱯᱮ ᱛᱟᱦᱮᱸ ᱠᱟᱱᱟ, ᱛᱟᱦᱮᱱ ᱠᱟᱱᱟ ᱯᱮ, ᱱᱚᱣᱟ ᱟᱹᱰᱤ ᱵᱮᱥ ᱛᱮᱯᱮ ᱵᱩᱡᱷᱟᱹᱣ ᱫᱟᱲᱮᱭᱟᱜᱼᱟ᱾ ᱟᱨ ᱛᱤᱱᱟᱹᱜ ᱦᱚᱲ ᱯᱮ ᱠᱟᱴᱟᱯ ᱜᱮᱭᱟ, ᱦᱩᱭ ᱫᱟᱲᱮᱭᱟᱜᱼᱟ ᱥᱮ ᱟᱯᱮ ᱞᱟᱹᱜᱤᱫ ᱛᱷᱚᱲᱟ ᱜᱟᱱ ᱢᱩᱥᱠᱤᱞ ᱧᱚᱜ ᱱᱚᱣᱟ ᱵᱩᱡᱷᱟᱹᱣ ᱨᱮᱯᱮ ᱟᱴᱠᱟᱨ ᱠᱮᱭᱟ᱾ ᱢᱮᱱᱠᱷᱟᱱ ᱛᱤᱱᱟᱹᱜ ᱦᱚᱲ ᱛᱟᱞᱟᱨᱮ ᱟᱵᱚ ᱵᱚᱱ ᱛᱟᱦᱮᱱ ᱠᱟᱱ ᱡᱮ ᱧᱩ ᱵᱩᱞᱚᱜ, ᱞᱚᱴ ᱜᱩᱴᱤ, ᱱᱚᱣᱟ ᱫᱚ ᱢᱤᱫᱴᱮᱱ ᱟᱹᱰᱤ ᱠᱚᱢᱚᱱ ᱡᱤᱱᱤᱥ ᱠᱟᱱᱟ᱾ ᱟᱨ ᱦᱚᱸ ᱚᱱᱟ ᱤᱭᱟᱹ ᱛᱮᱜᱮ ᱟᱹᱰᱤ ᱢᱟ ᱠᱚᱲᱟ ᱟᱠᱚᱣᱟᱜ ᱯᱟᱲᱦᱟᱣ ᱢᱚᱡᱽ ᱛᱮ ᱵᱟᱠᱚ ᱯᱟᱲᱦᱟᱣ ᱫᱟᱲᱮᱭᱟᱜ ᱠᱟᱱᱟ᱾ ᱟᱹᱰᱤ ᱟᱭᱢᱟ ᱦᱚᱲ ᱚᱠᱚᱭ ᱱᱚᱠᱨᱤ ᱠᱟᱱ ᱠᱚ, ᱟᱫᱚᱢ ᱦᱚᱲ ᱫᱚ ᱱᱚᱠᱨᱤ ᱦᱚᱸ ᱵᱟᱠᱚ ᱯᱩᱨᱟᱹᱣ ᱫᱟᱲᱮᱭᱟᱜ ᱠᱟᱱᱟ᱾ ᱟᱹᱰᱤ ᱢᱚᱡᱽ ᱢᱚᱡᱽ ᱦᱚᱲᱟᱜ ᱠᱟᱹᱦᱱᱤ ᱯᱮ ᱟᱸᱡᱚᱢ ᱞᱮᱠᱷᱟᱱ ᱱᱚᱣᱟ ᱜᱮᱵᱚᱱ ᱧᱮᱞ ᱫᱟᱲᱮᱭᱟᱜᱼᱟ ᱡᱮ ᱦᱚᱲ ᱛᱮᱦᱮᱧ ᱚᱠᱚᱭ ᱠᱚ ᱱᱚᱠᱨᱤ ᱠᱟᱱ, ᱱᱚᱠᱨᱤ ᱤᱭᱟᱹᱛᱮ ᱨᱤᱴᱟᱭᱟᱨᱚᱜ ᱞᱟᱦᱟ ᱨᱮᱜᱮ ᱩᱱᱠᱩ ᱫᱚᱠᱚ ᱧᱩ ᱜᱚᱡᱚᱜ ᱠᱟᱱᱟ ᱠᱚ᱾ ᱟᱨ ᱧᱩ ᱜᱚᱡᱚᱜ ᱤᱭᱟᱹᱛᱮ ᱟᱠᱚᱨᱮᱱ ᱜᱤᱫᱟᱹᱨ ᱯᱤᱫᱟᱹᱨ ᱩᱱᱠᱩ ᱫᱚᱠᱚ ᱴᱩᱣᱟᱹᱨᱮᱫ ᱠᱚᱣᱟ ᱟᱨ ᱟᱠᱚᱨᱮᱱ ᱵᱟᱹᱦᱩ ᱠᱚ ᱨᱟᱺᱰᱤᱭᱮᱫ ᱠᱚᱣᱟ᱾ ᱱᱚᱝᱠᱟᱱ ᱟᱹᱰᱤ ᱟᱭᱢᱟ ᱟᱯᱮ ᱜᱟᱣᱦᱟᱭ ᱤᱧ ᱞᱟᱹᱭ ᱫᱟᱲᱮᱭᱟᱯᱮᱭᱟ᱾ ᱟᱨ ᱢᱤᱫᱴᱮᱱ ᱥᱚᱢᱟᱡᱽ ᱨᱮᱭᱟᱜ ᱠᱟᱨᱥ ᱠᱟᱱ ᱛᱟᱵᱚᱱᱟ᱾ ᱛᱚᱵᱮ ᱪᱮᱫ ᱟᱵᱚ ᱫᱚ ᱱᱚᱣᱟ ᱠᱚᱵᱚᱱ ᱧᱮᱞ ᱛᱷᱤᱨ ᱠᱟᱜᱼᱟ ᱥᱮ ᱟᱨ ᱡᱟᱦᱟᱱᱟᱜ ᱵᱚᱱ ᱪᱤᱠᱟᱹᱭᱟ? ᱤᱥᱥᱚᱨᱟᱜ ᱥᱟᱨᱦᱟᱣ ᱜᱮ ᱦᱩᱭ ᱠᱚᱜ ᱛᱟᱢ ᱢᱟ, ᱛᱟᱭ ᱢᱟ, ᱡᱮ ᱟᱞᱮ ᱠᱚ ᱱᱚᱝᱠᱟᱱᱟᱜ ᱢᱤᱫᱴᱮᱱ ᱰᱤᱯ ᱠᱚᱱᱵᱷᱤᱠᱥᱚᱱ ᱮ ᱮᱢ ᱠᱟᱣᱟᱫ ᱞᱮᱭᱟ᱾ ᱮᱱᱛᱮ ᱟᱹᱰᱤ ᱟᱭᱢᱟ ᱦᱚᱲᱟᱜ ᱡᱤᱭᱚᱱ ᱞᱮ ᱧᱮᱞ ᱟᱠᱟᱫᱟ, ᱛᱤᱨᱮ ᱯᱨᱚᱵᱷᱩ ᱡᱤᱥᱩ ᱢᱟᱹᱥᱤ ᱩᱱᱠᱩ ᱫᱚᱠᱚ ᱟᱸᱜᱚᱪᱮᱭᱟ, ᱛᱤᱨᱮ ᱯᱨᱚᱵᱷᱩ ᱡᱤᱥᱩ ᱢᱟᱹᱥᱤ ᱵᱟᱵᱟᱧᱪᱟᱣᱤᱡ ᱢᱮᱱ ᱠᱟᱛᱮ ᱠᱚ ᱟᱸᱜᱚᱪᱮᱭᱟ, ᱯᱨᱚᱵᱷᱩ ᱡᱤᱥᱩ ᱢᱟᱹᱥᱤ ᱫᱚ ᱩᱱᱠᱩ ᱡᱚᱛᱚ ᱠᱟᱹᱭ ᱠᱷᱚᱱ, ᱥᱚᱭᱛᱟᱱᱟᱜ ᱛᱚᱱᱚᱞ ᱠᱷᱚᱱ ᱩᱱᱠᱩ ᱫᱚᱭ ᱥᱟᱹᱫᱷᱤᱱᱮᱫ ᱠᱚᱣᱟ᱾ ᱟᱨ ᱯᱨᱚᱵᱷᱩ ᱡᱤᱥᱩ ᱢᱟᱹᱥᱤ ᱫᱚ ᱟᱡ ᱟᱜ ᱥᱚᱱᱚᱛ ᱢᱟᱭᱟᱢ ᱛᱮ ᱥᱚᱱᱚᱛᱮᱫ ᱠᱚᱣᱟ᱾ ᱟᱨ ᱚᱠᱚᱭ ᱟᱭᱢᱟ ᱵᱚᱪᱷᱚᱨ ᱠᱷᱚᱱ ᱟᱭᱢᱟ ᱨᱚᱠᱚᱢᱮ ᱠᱩᱨᱩᱢᱩᱴᱩ ᱠᱮᱫ, ᱡᱮᱢᱚᱱ ᱚᱱᱟ ᱠᱚ ᱵᱟᱹᱲᱤᱡᱟᱜ ᱠᱷᱚᱱ, ᱚᱠᱟᱴᱟᱜ ᱵᱟᱹᱲᱤᱡᱟᱜ ᱟᱵᱚᱣᱟᱜ ᱥᱚᱢᱟᱡᱽ ᱨᱮ ᱢᱮᱱᱟᱜ, ᱚᱱᱟ ᱠᱷᱚᱱ ᱡᱮᱢᱚᱱ ᱠᱚ ᱪᱷᱟᱰᱟᱣ, ᱵᱟᱠᱚ ᱪᱷᱟᱰᱟᱣ ᱫᱟᱲᱮᱭᱟᱜ ᱠᱟᱱ ᱛᱟᱦᱮᱸ ᱠᱟᱱᱟ᱾ ᱢᱮᱱᱠᱷᱟᱱ ᱯᱨᱚᱵᱷᱩ ᱡᱤᱥᱩ ᱢᱟᱹᱥᱤ ᱛᱤᱨᱮᱠᱚ ᱟᱸᱜᱚᱪ ᱠᱮᱫᱮᱭᱟ, ᱟᱹᱰᱤ ᱟᱞᱜᱟ ᱛᱮ ᱚᱱᱟ ᱠᱚ ᱵᱟᱹᱜᱤ ᱠᱮᱫᱟ᱾ ᱪᱟᱞᱟᱣᱮᱱ ᱫᱤᱱ ᱨᱮ ᱢᱩᱨᱜᱟᱹᱵᱟᱱᱤ ᱟᱛᱳ ᱨᱮᱭᱟᱜ, ᱪᱟᱞᱟᱣᱮᱱ ᱫᱤᱱ ᱨᱮ ᱵᱮᱝᱱᱤ ᱟᱛᱳ ᱨᱮᱭᱟᱜ ᱜᱚᱦᱟ ᱤᱧ ᱞᱟᱹᱭᱟᱫ ᱵᱚᱱ ᱛᱟᱦᱮᱸ ᱠᱟᱱᱟ, ᱪᱮᱫ ᱞᱮᱠᱟ ᱩᱱᱠᱩ ᱫᱚ ᱠᱚ ᱧᱩ ᱵᱟᱲᱟᱭᱮᱫ ᱠᱟᱱ ᱛᱟᱦᱮᱱᱟ ᱦᱟᱺᱰᱤ ᱠᱚ, ᱟᱨ ᱩᱱᱠᱩ ᱫᱚ ᱵᱟᱠᱚ ᱯᱟᱲᱦᱟᱜ ᱠᱟᱱ ᱛᱟᱦᱮᱸ ᱠᱟᱱᱟ᱾ ᱢᱮᱱᱠᱷᱟᱱ ᱯᱨᱚᱵᱷᱩ ᱡᱤᱥᱩ ᱢᱟᱹᱥᱤ ᱛᱤᱨᱮᱠᱚ ᱟᱸᱜᱚᱪ ᱠᱮᱫᱮᱭᱟ, ᱦᱟᱺᱰᱤ ᱧᱩ ᱠᱚ ᱵᱟᱹᱜᱤ ᱠᱮᱫᱟ, ᱵᱟᱹᱲᱤᱡ ᱠᱟᱹᱢᱤ ᱠᱚ ᱵᱟᱹᱜᱤ ᱠᱮᱫᱟ, ᱟᱨ ᱩᱱᱠᱩ ᱛᱤᱦᱤᱧ ᱟᱹᱰᱤ ᱢᱚᱡᱽ ᱡᱤᱭᱚᱱ ᱠᱚ ᱧᱟᱢ ᱟᱠᱟᱫᱟ᱾ ᱟᱨ ᱱᱚᱝᱠᱟᱱᱟᱜ ᱟᱹᱰᱤ ᱟᱭᱢᱟ ᱡᱟᱭᱜᱟ ᱨᱮ ᱜᱚᱦᱟ ᱢᱮᱱᱟᱜᱼᱟ᱾ ᱟᱨ ᱱᱚᱣᱟ ᱠᱚ ᱧᱮᱞ ᱛᱮ ᱢᱤᱫᱴᱮᱱ ᱠᱚᱱᱯᱷᱤᱰᱮᱱᱥ ᱤᱥᱚᱨ ᱵᱟᱵᱟ ᱫᱚ ᱟᱞᱮ ᱮᱢ ᱟᱠᱟᱣᱟᱫ ᱞᱮᱭᱟ ᱡᱮ ᱯᱨᱚᱵᱷᱩ ᱡᱤᱥᱩ ᱢᱟᱹᱥᱤ ᱨᱮ ᱢᱤᱫᱴᱮᱱ ᱟᱵᱚᱣᱟᱜ ᱥᱚᱢᱟᱡᱽ ᱨᱮ ᱢᱤᱫᱴᱮᱱ ᱦᱳᱯ ᱢᱮᱱᱟᱜᱼᱟ, ᱡᱮ ᱱᱚᱣᱟ ᱥᱳᱥᱟᱞ ᱤᱵᱮᱞ ᱚᱠᱟᱴᱟᱜ ᱵᱚᱱ ᱢᱮᱛᱟᱜ ᱠᱟᱱ, ᱚᱠᱟᱴᱟᱜ ᱨᱟᱡᱽ ᱨᱮ ᱢᱮᱛᱟᱜ ᱵᱚᱱ, ᱡᱮ ᱱᱚᱣᱟ ᱠᱚᱫᱚ ᱢᱤᱫᱴᱮᱱ ᱥᱟᱢᱟᱡᱤᱠ ᱵᱩᱨᱟᱭ ᱠᱟᱱᱟ, ᱚᱱᱟ ᱠᱷᱚᱱ ᱫᱚ ᱮᱠᱮᱱ ᱯᱨᱚᱵᱷᱩ ᱡᱤᱥᱩ ᱢᱟᱹᱥᱤ ᱦᱚᱛᱮ ᱛᱮᱜᱮ ᱟᱵᱚ ᱫᱚ ᱚᱱᱟ ᱠᱷᱚᱱ ᱪᱷᱟᱰᱟᱣ ᱫᱚᱵᱚᱱ ᱧᱟᱢ ᱫᱟᱲᱮᱭᱟᱜᱼᱟ᱾ ᱟᱹᱰᱤ ᱯᱩᱥᱴᱟᱹᱣ ᱱᱚᱰᱮ ᱢᱮᱱ ᱮᱫᱟ कि इसीलिए जब तक बिब्लिकल होलीनेस, पवित्रता के प्रति जागृति एवं समर्पण नहीं होगा, ᱵᱟᱭᱵᱮᱞ ᱨᱮ ᱚᱠᱟᱴᱟᱜ ᱥᱚᱱᱚᱛ ᱵᱟᱵᱚᱫ ᱛᱮ ᱟᱵᱚᱭ ᱞᱟᱹᱭ ᱟᱵᱚᱱ ᱠᱟᱱ, ᱚᱱᱟ ᱞᱟᱹᱜᱤᱫ ᱛᱤᱱᱨᱮ ᱟᱵᱚ ᱫᱚ ᱵᱟᱵᱚᱱ ᱡᱟᱜᱽᱣᱟᱨᱚᱜᱼᱟ, ᱟᱵᱚᱣᱟᱜ ᱥᱚᱢᱟᱡᱽ ᱫᱚ ᱵᱟᱝ ᱡᱟᱜᱽᱣᱟᱨᱚᱜ ᱛᱟᱵᱚᱱᱟ, ᱩᱱ ᱫᱷᱟᱹᱵᱤᱡ ᱟᱵᱚ ᱫᱚ ᱮᱸᱰᱮ ᱜᱮᱵᱚᱱ ᱛᱟᱦᱮᱱᱟ, ᱱᱩᱭᱮ ᱢᱮᱱᱫᱟ᱾ ᱟᱯᱮ ᱪᱮᱫ ᱯᱮ ᱢᱮᱱᱫᱟ? ᱪᱮᱫ ᱚᱠᱟᱨᱮ ᱢᱮᱱᱟᱜ ᱵᱚᱱ ᱚᱸᱰᱮ ᱜᱮᱵᱚᱱ ᱴᱷᱤᱠ ᱜᱮᱭᱟ, ᱥᱮ ᱱᱚᱰᱮ ᱠᱷᱚᱱ ᱩᱰᱩᱠᱚᱜ ᱨᱮᱭᱟᱜ ᱡᱟᱹᱨᱩᱲ ᱢᱮᱱᱟᱜᱼᱟ? ᱡᱩᱫᱤ ᱱᱚᱰᱮ ᱠᱷᱚᱱ ᱩᱰᱩᱠᱚᱜ ᱨᱮᱭᱟᱜ ᱡᱟᱹᱨᱩᱲ ᱢᱮᱱᱟᱜ ᱠᱷᱟᱱ, ᱫᱮᱞᱟ ᱵᱚᱱ ᱯᱨᱚᱵᱷᱩ ᱡᱤᱥᱩ ᱢᱟᱹᱥᱤ ᱴᱷᱮᱱ ᱟᱵᱚᱣᱟᱜ ᱡᱤᱭᱚᱱ, ᱟᱵᱚᱣᱟᱜ ᱜᱷᱟᱨᱚᱸᱡᱽ, ᱟᱵᱚᱣᱟᱜ ᱥᱚᱢᱟᱡᱽ ᱵᱚᱱ ᱡᱤᱢᱟᱹᱭ ᱢᱟ᱾ ᱟᱨ ᱵᱚᱱ ᱠᱚᱭ ᱢᱟ, ᱯᱨᱚᱵᱷᱩ ᱡᱤᱥᱩ ᱢᱟᱹᱥᱤ, ᱟᱞᱮ ᱦᱚᱲ ᱡᱟᱹᱛ ᱠᱚ ᱟᱞᱮᱭᱟᱜ ᱠᱟᱹᱭ ᱠᱷᱚᱱ ᱥᱟᱹᱫᱷᱤᱱ ᱠᱚᱢ, ᱥᱟᱹᱫᱷᱤᱱ ᱞᱮᱢ᱾ ᱥᱚᱭᱛᱟᱱᱟᱜ ᱛᱚᱱᱚᱞ ᱠᱷᱚᱱ ᱥᱟᱹᱫᱷᱤᱱ ᱞᱮᱢ, ᱟᱢᱟᱜ ᱥᱚᱱᱚᱛ ᱢᱟᱭᱟᱢ ᱛᱮ ᱥᱚᱱᱚᱛ ᱞᱮᱢ᱾ ᱡᱮᱢᱚᱱ ᱚᱠᱟ ᱠᱩᱠᱢᱩ ᱢᱮᱱᱟᱜ ᱛᱟᱞᱮ, ᱥᱟᱹᱫᱷᱤᱱ, ᱥᱚᱱᱚᱛ, ᱥᱟᱱᱛᱟᱞ ᱥᱚᱢᱟᱡᱽ ᱟᱞᱮᱭᱟᱜ ᱡᱤᱣᱮᱫ ᱛᱟᱦᱮᱱ ᱨᱮ ᱚᱱᱟ ᱞᱮ ᱧᱮᱞ ᱫᱟᱲᱮᱭᱟᱜᱼᱟ᱾ ᱯᱨᱚᱵᱷᱩ ᱡᱤᱥᱩ ᱢᱟᱹᱥᱤ ᱟᱯᱮ ᱡᱚᱛᱚ ᱠᱚ ᱜᱚᱲᱚ ᱟᱨᱮ ᱵᱷᱚᱨ ᱯᱮ ᱢᱟ᱾ ᱯᱟᱥᱴᱚᱨ ᱡᱚᱱ, ᱟᱹᱰᱤ ᱛᱮᱫ ᱟᱹᱰᱤ ᱟᱭᱢᱟ ᱥᱟᱨᱦᱟᱣ᱾ ᱤᱥᱚᱨᱟᱜ ᱠᱟᱛᱷᱟ ᱥᱮᱫ ᱠᱷᱚᱱᱮᱢ ᱩᱥᱠᱩᱨ ᱟᱠᱟᱫ ᱵᱚᱱᱟ᱾ ᱟᱨ ᱢᱤᱫᱴᱮᱡ ᱤᱛᱤᱦᱟᱥ, ᱚᱠᱟ ᱫᱚ ᱡᱷᱟᱲᱠᱷᱚᱸᱰ ᱨᱮᱱᱟᱜ ᱢᱤᱫᱴᱮᱱ ᱤᱛᱤᱦᱟᱥ, ᱥᱤᱵᱩ ᱥᱚᱨᱮᱱ ᱚᱠᱟ ᱟᱱᱫᱳᱞᱚᱱ ᱠᱚ ᱪᱟᱞᱟᱣ ᱠᱮᱫ, ᱢᱤᱫᱴᱮᱡ ᱟᱥ ᱠᱟᱛᱮ ᱡᱮ ᱢᱤᱫᱴᱮᱡ ᱥᱟᱱᱛᱟᱞ ᱥᱚᱢᱟᱡᱽ ᱨᱮ ᱵᱷᱟᱹᱜᱤᱭᱟᱜ ᱵᱚᱱ ᱟᱹᱜᱩᱭᱟ, ᱟᱨ ᱚᱱᱠᱟᱱᱟᱜ ᱢᱮᱱ ᱠᱟᱛᱮ ᱚᱠᱟ ᱟᱱᱫᱳᱞᱚᱱ ᱠᱚ ᱪᱟᱞᱟᱣ ᱠᱮᱫᱟ, ᱨᱟᱡᱽ ᱫᱚᱵᱚᱱ ᱧᱟᱢ ᱠᱮᱫᱟ, ᱢᱮᱱᱠᱷᱟᱱ ᱛᱮᱦᱮᱧ ᱨᱟᱡᱟ ᱨᱮᱱᱟᱝ ᱡᱟᱹᱨᱩᱲ ᱢᱮᱱᱟᱜ ᱛᱟᱵᱚᱱᱟ᱾ ᱨᱟᱡᱟ ᱠᱚᱨᱮᱱ ᱨᱟᱡᱟ, ᱯᱨᱚᱵᱷᱩ ᱠᱚᱨᱮᱱ ᱯᱨᱚᱵᱷᱩ, ᱩᱱᱤ ᱨᱮᱭᱟᱜ ᱡᱟᱹᱨᱩᱲ ᱢᱮᱱᱟᱜᱼᱟ᱾ ᱮᱱᱛᱮ ᱛᱤᱱ ᱫᱷᱟᱹᱵᱤᱡ ᱤᱥᱥᱚᱨ ᱟᱵᱚᱨᱮᱱ ᱨᱟᱡᱟ ᱵᱟᱵᱚᱱ ᱵᱮᱱᱟᱣᱟ, ᱩᱱ ᱫᱷᱟᱹᱵᱤᱡ ᱫᱚ ᱨᱟᱡᱽ ᱵᱚᱱ ᱧᱟᱢ ᱟᱠᱟᱫ ᱨᱮᱦᱚᱸ ᱟᱵᱚ ᱛᱟᱞᱟᱨᱮ ᱚᱱᱟ ᱡᱤᱱᱤᱥ ᱫᱚ ᱵᱟᱵᱚᱱ ᱧᱟᱢ ᱫᱟᱲᱮᱭᱟᱜᱼᱟ, ᱚᱠᱟ ᱡᱤᱱᱤᱥ ᱨᱮᱱᱟᱝ ᱟᱵᱚ ᱠᱩᱠᱢᱩ ᱛᱟᱦᱮᱸ ᱠᱟᱱ᱾ ᱤᱥᱥᱚᱨ ᱵᱚᱛᱚᱨᱟᱭ ᱫᱚ ᱟᱹᱠᱤᱞ ᱨᱮᱭᱟᱜ ᱮᱛᱚᱦᱚᱵ ᱠᱟᱱᱟ᱾ ᱤᱥᱥᱚᱨ ᱵᱚᱛᱚᱨᱟᱭ ᱫᱚ ᱟᱹᱠᱤᱞ ᱨᱮᱭᱟᱜ ᱮᱛᱚᱦᱚᱵ ᱠᱟᱱᱟ᱾ ᱛᱮᱦᱮᱧ ᱟᱹᱰᱤ ᱛᱮᱫ ᱟᱹᱰᱤ ᱡᱟᱹᱨᱩᱲ ᱜᱮᱭᱟ᱾ ᱮᱠᱮᱱ ᱟᱵᱚ ᱥᱟᱱᱛᱟᱞ ᱥᱚᱢᱟᱡᱽ ᱢᱚᱛᱚ ᱨᱮᱫᱚ ᱵᱟᱝ, ᱡᱚᱛᱚ ᱥᱚᱢᱟᱡᱽ ᱨᱮ ᱤᱥᱥᱚᱨ ᱵᱚᱛᱚᱨᱟᱭ ᱨᱮᱱᱟᱝ ᱡᱟᱹᱨᱩᱲ ᱢᱮᱱᱟᱜᱼᱟ᱾ ᱛᱮᱦᱮᱧ ᱢᱟᱱᱣᱟ ᱠᱚ ᱤᱥᱥᱚᱨ ᱵᱟᱠᱚ ᱵᱚᱛᱚᱨᱟᱭ ᱠᱟᱱᱟ᱾ ᱛᱮᱦᱮᱧ ᱚᱱᱟᱛᱮ ᱟᱹᱰᱤ ᱨᱚᱠᱚᱢᱟᱜ ᱵᱤᱨ ᱵᱟᱱᱴᱟ ᱡᱤᱵᱚᱱ ᱠᱚ ᱠᱷᱮᱢᱟᱣᱮᱫ ᱠᱟᱱᱟ᱾ ᱮᱠᱫᱚᱢ ᱱᱤᱨᱚᱝᱠᱩᱥ, ᱦᱤᱱᱫᱤ ᱛᱮ ᱢᱮᱱᱫᱟ ᱱᱤᱨᱚᱝᱠᱩᱥ᱾ ᱪᱮᱫ ᱨᱳᱠ ᱴᱳᱠ ᱜᱮ ᱵᱟᱝ, ᱵᱟᱹᱲᱤᱡ, ᱱᱚᱝᱠᱟ ᱵᱟᱹᱲᱤᱡ ᱤᱫᱤᱜ ᱠᱟᱱᱟ ᱠᱚ ᱢᱟᱱᱣᱟ ᱠᱚ ᱛᱮᱦᱮᱧ᱾ ᱚᱱᱟ ᱡᱟᱭᱜᱟ ᱨᱮ ᱤᱥᱥᱚᱨᱟᱜ ᱵᱚᱛᱚᱨ ᱫᱚ ᱟᱹᱰᱤ ᱛᱮᱫ ᱟᱹᱰᱤ ᱡᱟᱹᱨᱩᱲ ᱜᱮᱭᱟ᱾ ᱟᱨ ᱤᱥᱥᱚᱨᱟᱜ ᱵᱚᱛᱚᱨ ᱨᱮ ᱡᱮᱢᱚᱱ ᱟᱵᱚ ᱡᱤᱵᱚᱱ ᱵᱚᱱ ᱠᱷᱮᱢᱟᱣ, ᱛᱮᱦᱮᱧ ᱟᱵᱚᱣᱟᱜ ᱦᱚᱲ ᱦᱚᱯᱚᱱ, ᱟᱵᱚ ᱦᱚᱲ ᱦᱚᱯᱚᱱ ᱠᱚ ᱛᱟᱞᱟᱨᱮ ᱟᱵᱚ ᱦᱚᱲ ᱦᱚᱯᱚᱱ ᱠᱚ ᱛᱟᱞᱟᱨᱮ ᱡᱩᱫᱤ ᱥᱟᱹᱨᱤ ᱤᱥᱥᱚᱨ ᱨᱟᱡᱟ ᱢᱮᱱ ᱠᱟᱛᱮ ᱵᱚᱱ ᱢᱟᱱᱟᱣᱮ, ᱚᱸᱰᱮ ᱡᱤᱵᱚᱱ ᱵᱚᱫᱚᱞᱚᱜᱼᱟ᱾ ᱟᱨ ᱮᱠᱮᱱ ᱡᱤᱵᱚᱱ ᱵᱚᱫᱚᱞ ᱢᱚᱛᱚ ᱫᱚ ᱵᱟᱝ, ᱚᱸᱰᱮ ᱟᱭᱢᱟ ᱨᱚᱠᱚᱢᱟᱜ ᱵᱷᱚᱨ ᱠᱚ ᱟᱵᱚ ᱵᱚᱱ ᱧᱮᱞ ᱫᱟᱲᱮᱭᱟᱜᱼᱟ᱾ ᱟᱨ ᱡᱩᱫᱤ ᱵᱚᱱ ᱧᱮᱞ ᱞᱮᱠᱷᱟᱡ, ᱟᱵᱚ ᱥᱟᱱᱛᱟᱞ ᱥᱚᱢᱟᱡᱽ ᱫᱚ ᱟᱹᱰᱤ ᱛᱮᱫ ᱟᱹᱰᱤ ᱡᱩᱫᱟᱹ ᱥᱚᱢᱟᱡᱽ ᱠᱟᱱᱟ᱾ ᱟᱵᱚ ᱦᱚᱲ ᱦᱚᱯᱚᱱ ᱫᱚ ᱮᱛᱚᱦᱚᱵ ᱠᱷᱚᱡ ᱜᱮ ᱟᱹᱰᱤ ᱛᱮᱫ ᱟᱹᱰᱤ ᱥᱚᱲᱟ ᱢᱚᱱᱮᱭᱟᱱ ᱡᱟᱹᱛ ᱠᱟᱱᱟ ᱵᱚᱱ, ᱥᱚᱲᱟ ᱢᱚᱱᱮᱭᱟᱱ ᱡᱟᱹᱛ ᱠᱟᱱᱟ ᱵᱚᱱ᱾ ᱠᱟᱹᱴᱤᱡ ᱨᱮᱧ ᱫᱤᱥᱟᱹᱭᱟ, ᱦᱚᱨᱛᱮ ᱪᱟᱞᱟᱜ ᱯᱮ, ᱡᱟᱦᱟᱱ ᱡᱟᱹᱛ ᱨᱮᱱ ᱠᱟᱱ ᱜᱮ, ᱦᱚᱲ ᱡᱟᱹᱛ ᱠᱟᱱᱮ, ᱡᱟᱦᱟᱱ ᱡᱟᱹᱛ ᱨᱮᱱ ᱠᱟᱱᱮ, ᱦᱚᱨᱛᱮ ᱡᱩᱫᱤ ᱪᱟᱞᱟᱜ ᱠᱟᱱᱟᱭ, ᱟᱹᱭᱩᱵ ᱮᱱᱟ, ᱟᱞᱮᱭᱟᱜ ᱚᱲᱟᱜ ᱨᱮ ᱩᱱᱠᱩ ᱞᱮ ᱫᱚᱦᱚᱭᱮᱫ ᱠᱚ ᱛᱟᱦᱮᱸ ᱠᱟᱱᱟ᱾ ᱮᱠᱮᱱ ᱫᱚᱦᱚ ᱢᱚᱛᱚ ᱫᱚ ᱵᱟᱝ, ᱩᱱᱠᱩ ᱨᱮᱸᱜᱮᱡ ᱛᱮ ᱛᱤᱥ ᱦᱚᱸ ᱵᱟᱠᱚ ᱡᱟᱹᱯᱤᱫᱟ᱾ ᱟᱨ ᱱᱚᱣᱟ ᱫᱚ ᱮᱠᱮᱱ ᱟᱞᱮ ᱚᱲᱟᱜ ᱫᱚ ᱵᱟᱝ, ᱡᱚᱛᱚ ᱥᱟᱱᱛᱟᱞ ᱥᱚᱢᱟᱡᱽ ᱨᱮ ᱱᱚᱣᱟ ᱡᱤᱱᱤᱥ ᱛᱟᱦᱮᱸ ᱠᱟᱱᱟ᱾ ᱦᱚᱨ ᱛᱮ ᱪᱟᱞᱟᱜ ᱦᱚᱲ, ᱦᱚᱨ ᱛᱮ ᱪᱟᱞᱟᱜ ᱦᱚᱲ ᱡᱩᱫᱤ ᱟᱹᱭᱩᱵ ᱮᱱᱟ ᱟᱢᱟᱜ ᱟᱛᱳ ᱨᱮ, ᱩᱱᱤ ᱜᱤᱛᱤᱡ ᱡᱟᱭᱜᱟᱢ ᱮᱢᱟᱭᱟ, ᱩᱱᱤ ᱡᱚᱢ ᱡᱟᱭᱜᱟ, ᱡᱚᱢ ᱡᱤᱱᱤᱥᱮᱢ ᱮᱢᱟᱭᱟ᱾ ᱟᱨ ᱱᱚᱝᱠᱟ ᱞᱮᱠᱟᱛᱮ ᱟᱵᱚ ᱫᱚ ᱟᱹᱰᱤ ᱛᱮᱫ ᱟᱹᱰᱤ ᱥᱚᱲᱟ ᱢᱚᱱᱮᱭᱟᱱ ᱡᱟᱹᱛ ᱠᱟᱱᱟ ᱵᱚᱱ᱾ ᱱᱤᱛᱚᱜ ᱫᱷᱟᱹᱨᱛᱤ ᱨᱮᱱᱟᱝ ᱟᱭᱢᱟ ᱨᱚᱠᱚᱢᱟᱜ ᱡᱤᱱᱤᱥ, ᱫᱷᱟᱹᱨᱛᱤ ᱨᱮᱱ ᱟᱭᱢᱟ ᱨᱚᱠᱚᱢ ᱡᱟᱹᱛ ᱠᱚ ᱟᱵᱚ ᱛᱟᱞᱟ ᱨᱮᱠᱚ ᱛᱟᱦᱮᱸ ᱢᱮᱥᱟ ᱞᱮᱱ, ᱟᱨ ᱱᱚᱝᱠᱟ ᱞᱮᱠᱟᱛᱮ ᱵᱟᱹᱭ ᱵᱟᱹᱭᱛᱮ ᱟᱵᱚ ᱠᱚ ᱛᱟᱞᱟᱨᱮ ᱵᱟᱹᱲᱤᱡᱟᱜ ᱦᱮᱡ ᱟᱹᱜᱩ ᱟᱠᱟᱱᱟ᱾ ᱟᱨ ᱱᱤᱛᱚᱜ ᱱᱚᱝᱠᱟᱱ ᱵᱟᱹᱲᱤᱡᱟᱜ ᱫᱚ ᱵᱟᱹᱲᱛᱤ ᱤᱫᱤ ᱟᱠᱟᱱᱟ᱾ ᱱᱤᱛᱚᱜ ᱟᱵᱚ ᱥᱟᱱᱛᱟᱞ ᱥᱚᱢᱟᱡᱽ ᱨᱮ ᱟᱹᱰᱤ ᱛᱮᱫ ᱟᱹᱰᱤ ᱟᱥᱛ ᱵᱮᱥᱛ ᱜᱮᱭᱟ ᱡᱤᱵᱚᱱ ᱫᱚ᱾ ᱟᱹᱰᱤ ᱛᱮᱫ ᱟᱹᱰᱤ ᱱᱤᱨᱚᱝᱠᱩᱥᱛᱟ ᱧᱮᱞᱚᱜ ᱠᱟᱱᱟ ᱚᱸᱰᱮ᱾ ᱮᱠᱮᱱ ᱦᱟᱺᱰᱤ ᱧᱩ ᱵᱩᱞᱩᱜ ᱫᱚ ᱵᱟᱝ, ᱮᱠᱮᱱ ᱵᱟᱹᱲᱤᱡ ᱠᱟᱹᱢᱤ ᱫᱚ ᱵᱟᱝ, ᱟᱭᱢᱟ ᱨᱚᱠᱚᱢ ᱡᱤᱱᱤᱥ ᱱᱚᱝᱠᱟᱱᱟᱜ ᱧᱮᱞᱚᱜ ᱠᱟᱱᱟ, ᱚᱠᱟ ᱫᱚ ᱟᱵᱚ ᱥᱚᱢᱟᱡᱽ ᱨᱮ ᱵᱟᱝ ᱦᱩᱭᱩᱜ ᱡᱟᱹᱨᱩᱲ ᱠᱟᱱᱟ᱾ ᱟᱵᱚ ᱥᱟᱱᱛᱟᱞ ᱥᱚᱢᱟᱡᱽ ᱨᱮ ᱴᱩᱣᱟᱹᱨ ᱜᱤᱫᱽᱨᱟᱹ ᱫᱚ ᱛᱤᱥ ᱦᱚᱸ ᱴᱩᱣᱟᱹᱨ ᱵᱟᱭ ᱟᱹᱭᱠᱟᱹᱣᱟ᱾ ᱮᱱᱛᱮ ᱟᱵᱚ ᱨᱮᱱ ᱦᱚᱲ ᱡᱟᱹᱛ ᱫᱚ ᱟᱡ ᱢᱟᱢᱟ ᱢᱮᱱᱟᱭᱟ, ᱟᱡ ᱱᱟᱱᱟ ᱢᱮᱱᱟᱭᱟ, ᱟᱡ ᱠᱟᱹᱠᱤ ᱢᱮᱱᱟᱭᱟ, ᱟᱵᱚᱨᱮᱱ ᱛᱤᱱᱟᱹᱜ ᱟᱵᱚᱨᱮᱱ ᱜᱩᱛᱤᱭᱟᱹ ᱠᱚ ᱢᱮᱱᱟᱜ ᱠᱚ, ᱩᱱᱠᱩ ᱴᱩᱣᱟᱹᱨ ᱜᱤᱫᱽᱨᱟᱹ ᱫᱚ ᱛᱤᱥ ᱦᱚᱸ ᱜᱚ ᱵᱟᱵᱟ ᱨᱮᱱᱟᱜ ᱚᱱᱟ ᱠᱟᱹᱢᱤ ᱵᱟᱠᱚ ᱮᱦᱥᱟᱥ ᱦᱚᱪᱚ ᱠᱚᱣᱟ᱾ ᱪᱮᱫᱟᱜ ᱱᱚᱣᱟ ᱠᱚ ᱡᱤᱱᱤᱥ ᱛᱟᱦᱮᱸ ᱠᱟᱱᱟ? ᱮᱱᱛᱮ ᱱᱚᱣᱟ ᱠᱚ ᱡᱤᱱᱤᱥ ᱛᱟᱦᱮᱸ ᱠᱟᱱ ᱫᱚ ᱡᱟᱹᱨᱩᱲ ᱱᱚᱣᱟ ᱟᱵᱚ ᱥᱟᱱᱛᱟᱞ ᱥᱚᱢᱟᱡᱽ ᱨᱮ ᱤᱥᱥᱚᱨᱟᱜ ᱢᱤᱫᱴᱮᱡ ᱵᱚᱛᱚᱨ ᱛᱟᱦᱮᱸ ᱠᱟᱱᱟ, ᱥᱮ ᱤᱥᱥᱚᱨ ᱵᱟᱵᱚᱱ ᱩᱨᱩᱢ ᱟᱠᱟᱫᱮ ᱛᱟᱦᱮᱸ ᱨᱮᱦᱚᱸ, ᱥᱮ ᱥᱟᱹᱨᱤ ᱤᱥᱥᱚᱨ ᱵᱟᱵᱚᱱ ᱵᱟᱰᱟᱭ ᱟᱠᱟᱫᱮ ᱨᱮᱦᱚᱸ, ᱚᱱᱟ ᱚᱠᱟ ᱚᱱᱛᱚᱨ ᱨᱮ ᱤᱥᱥᱚᱨ ᱚᱠᱟ ᱟᱵᱚᱣᱟᱜ ᱚᱱᱛᱚᱨ ᱨᱮ ᱚᱠᱟ ᱵᱷᱟᱹᱜᱤᱭᱟᱜ ᱟᱭᱟᱜ ᱜᱩᱱ, ᱟᱭᱟᱜ ᱚᱠᱟ ᱚᱱᱟ ᱨᱩᱯ, ᱟᱵᱚᱣᱟᱜ ᱚᱠᱟ ᱟᱭᱟᱜ ᱩᱱᱟᱹᱜ ᱚᱠᱟ ᱩᱨᱜᱟᱹᱱ ᱟᱨ ᱢᱩᱴᱷᱟᱹᱱ ᱨᱮ ᱵᱮᱱᱟᱣ ᱟᱠᱟᱫ ᱵᱚᱱ, ᱚᱱᱮ ᱚᱱᱟ ᱠᱟᱨᱚᱱ ᱛᱮ ᱟᱵᱚ ᱦᱚᱲ ᱦᱚᱯᱚᱱ ᱨᱮ ᱚᱱᱮ ᱚᱱᱟ ᱵᱷᱟᱜᱮ ᱵᱷᱟᱜᱮ ᱜᱩᱱ ᱠᱚᱫᱚ ᱛᱟᱦᱮᱸ ᱠᱟᱱᱟ᱾ ᱦᱚᱲ ᱦᱚᱯᱚᱱ, ᱦᱚᱲ ᱡᱟᱹᱛ ᱛᱤᱥ ᱦᱚᱸ ᱠᱚᱭ ᱜᱚᱞᱟ ᱵᱟᱢ ᱧᱟᱢᱮᱭᱟ, ᱛᱤᱥ ᱦᱚᱸ ᱵᱷᱤᱠᱷᱟᱨᱤ ᱵᱟᱢ ᱧᱟᱢᱮᱭᱟ᱾ ᱚᱦᱚᱧ ᱢᱮᱱ ᱠᱮᱭᱟ ᱱᱮᱛᱟᱨ ᱫᱤᱱ ᱠᱚ ᱪᱮᱫ ᱞᱮᱠᱟ ᱠᱟᱱᱟ, ᱢᱮᱱᱠᱷᱟᱡ ᱞᱟᱦᱟ ᱠᱚ ᱫᱤᱱ ᱠᱚᱨᱮ ᱛᱤᱥ ᱦᱚᱸ ᱠᱚᱭ ᱡᱚᱝ ᱫᱚ ᱵᱟᱢ ᱧᱟᱢᱮᱭᱟ᱾ ᱮᱱᱛᱮ ᱟᱵᱚᱣᱟᱜ ᱥᱚᱢᱟᱡᱽ ᱨᱮ ᱢᱤᱫᱴᱮᱡ ᱱᱚᱝᱠᱟᱱ ᱵᱮᱵᱚᱥᱛᱷᱟ ᱛᱟᱦᱮᱸ ᱠᱟᱱᱟ, ᱚᱠᱟ ᱨᱮᱫᱚ ᱜᱚᱲᱚ ᱜᱚᱯᱚᱲᱚ ᱵᱷᱟᱜᱮ ᱡᱤᱱᱤᱥ ᱛᱟᱦᱮᱸ ᱠᱟᱱᱟ᱾ ᱟᱵᱚᱨᱮᱱ ᱢᱟᱹᱡᱷᱤ ᱯᱟᱨᱟᱱᱤᱠ ᱠᱚ ᱟᱨ ᱩᱱᱠᱩᱣᱟᱜ ᱵᱤᱪᱟᱹᱨ ᱛᱟᱦᱮᱸ ᱠᱟᱱᱟ᱾ ᱢᱮᱱᱠᱷᱟᱡ ᱱᱤᱛᱚᱜ ᱫᱚ ᱡᱚᱛᱚ ᱡᱤᱱᱤᱥ ᱜᱮ ᱛᱷᱟᱱᱟ ᱪᱟᱞᱟᱜᱼᱟ, ᱡᱚᱛᱚ ᱡᱤᱱᱤᱥ ᱜᱮ ᱠᱳᱨᱴ ᱪᱟᱞᱟᱜᱼᱟ, ᱟᱨ ᱵᱷᱟᱜᱮᱭᱟᱜ, ᱥᱟᱹᱨᱤᱭᱟᱜ ᱫᱚ ᱮᱲᱮᱜᱼᱟ ᱟᱨ ᱮᱲᱮᱭᱟᱜ ᱫᱚ ᱥᱟᱹᱨᱤᱜᱼᱟ᱾ ᱟᱨ ᱱᱚᱝᱠᱟᱱ ᱡᱤᱱᱤᱥ ᱵᱚᱱ ᱧᱮᱞᱮᱫ ᱠᱟᱱᱟ᱾ ᱟᱵᱚ ᱚᱠᱟ ᱵᱮᱵᱚᱥᱛᱷᱟ ᱤᱥᱥᱚᱨ ᱵᱟᱵᱟᱭ ᱮᱢ ᱟᱠᱟᱫ ᱵᱚᱱ ᱛᱟᱦᱮᱸ ᱠᱟᱱ, ᱚᱱᱟ ᱵᱮᱵᱚᱥᱛᱷᱟ ᱠᱷᱚᱱ ᱵᱟᱹᱭ ᱵᱟᱹᱭ ᱛᱮᱵᱚᱱ ᱯᱷᱟᱨᱟᱠ ᱤᱫᱤ ᱟᱠᱟᱱᱟ᱾ ᱚᱠᱟ ᱥᱚᱱᱚᱛ ᱤᱥᱥᱚᱨ ᱵᱟᱵᱚᱱ ᱵᱟᱰᱟᱭ ᱠᱟᱫᱮ ᱛᱟᱦᱮᱸ ᱨᱮᱦᱚᱸ, ᱮᱱ ᱨᱮᱦᱚᱸ ᱟᱵᱚᱣᱟᱜ ᱟᱹᱨᱤᱪᱟᱹᱞᱤ ᱨᱮ ᱟᱭᱢᱟ ᱨᱚᱠᱚᱢ ᱩᱱᱤᱭᱟᱜ ᱜᱩᱱ ᱠᱚ ᱟᱵᱚᱣᱟᱜ ᱥᱚᱢᱟᱡᱽ ᱨᱮ ᱛᱟᱦᱮᱸ ᱠᱟᱱᱟ᱾ ᱢᱮᱱᱠᱷᱟᱡ ᱛᱮᱦᱮᱧ ᱚᱸᱰᱮ ᱠᱷᱚᱱ ᱵᱟᱹᱭ ᱵᱟᱹᱭ ᱛᱮᱵᱚᱱ ᱥᱮᱱ ᱯᱷᱟᱨᱟᱠ ᱤᱫᱤᱜ ᱠᱟᱱᱟ, ᱥᱮᱱ ᱯᱷᱟᱨᱟᱠ ᱤᱫᱤᱜ ᱠᱟᱱᱟ, ᱥᱮᱱ ᱯᱷᱟᱨᱟᱠ ᱤᱫᱤᱜ ᱠᱟᱱᱟ᱾ ᱱᱤᱛᱚᱜ ᱥᱚᱢᱚᱭ ᱦᱮᱡ ᱟᱠᱟᱱᱟ ᱡᱮᱢᱚᱱ ᱩᱱᱤ ᱴᱷᱮᱱ ᱵᱚᱱ ᱦᱮᱡ ᱨᱩᱣᱟᱹᱲᱚᱜ, ᱟᱨ ᱩᱱᱤ ᱡᱮᱢᱚᱱ ᱟᱵᱚᱣᱟᱜ ᱥᱚᱢᱟᱡᱽ ᱨᱮᱱ ᱨᱟᱡᱟ ᱵᱚᱱ ᱵᱮᱱᱟᱣᱟ᱾ ᱡᱟᱦᱟᱸᱭ ᱱᱚᱣᱟ ᱫᱷᱟᱹᱨᱛᱤ ᱨᱮᱱ ᱥᱤᱥᱤᱨᱡᱟᱹᱣᱤᱡ ᱠᱟᱱᱟ, ᱡᱟᱦᱟᱸᱭ ᱫᱚ ᱜᱚᱴᱟ ᱥᱤᱨᱡᱚᱱᱮ ᱵᱮᱱᱟᱣ ᱠᱟᱫᱟ, ᱡᱟᱦᱟᱸᱭ ᱫᱚᱭ ᱢᱮᱱ ᱠᱮᱫᱟ ᱦᱩᱭᱩᱜ ᱢᱟ ᱟᱨ ᱦᱩᱭᱱᱟ, ᱩᱱᱤ ᱡᱩᱫᱤ ᱟᱵᱚᱣᱟᱜ ᱥᱚᱢᱟᱡᱽ ᱛᱟᱞᱟᱨᱮ, ᱟᱵᱚᱣᱟᱜ ᱜᱷᱟᱨᱚᱸᱡᱽ ᱛᱟᱞᱟ